ᱠᱩᱥᱤᱧ ᱟᱹᱨᱤ ᱵᱟᱸᱫᱷᱤᱭᱟᱜ ᱠᱷᱟᱱ, ᱢᱟᱱᱣᱟ ᱢᱟᱨᱟᱝ ᱠᱚ ᱵᱟᱰᱟᱭᱟ, ᱡᱚᱛᱚ ᱢᱤᱪᱷᱟᱹ ᱜᱮᱧ ᱢᱮᱛᱟᱜ ᱠᱟᱱ᱾ ᱟᱞᱚ ᱦᱩᱭᱩᱜ ᱡᱮ ᱤᱧ ᱥᱩᱦᱩ ᱢᱟᱹᱥᱤᱭᱟᱜ ᱜᱩᱡᱩᱜ ᱪᱷᱟᱰᱟ ᱨᱮ, ᱢᱚᱢᱚᱱ ᱜᱚᱱᱟ ᱡᱚᱛᱚᱣᱟᱜ ᱜᱮ ᱢᱟᱭᱟᱢ ᱛᱟᱭ ᱞᱟᱹᱜᱤᱫ ᱵᱟᱹᱜᱤᱭᱟᱹ᱾ ᱧᱮᱞ ᱯᱮ ᱵᱚᱦᱚᱜ ᱛᱤ ᱡᱟᱸᱜᱟ ᱠᱷᱚᱱ ᱢᱚᱱ ᱫᱩᱠ ᱟᱨ ᱫᱩᱞᱟᱹᱲ ᱡᱚᱨᱚᱜ ᱠᱟᱱ᱾ ᱚᱱᱠᱟ ᱢᱚᱱ ᱫᱩᱠ, ᱚᱱᱠᱟᱱ ᱫᱩᱞᱟᱹᱲ ᱡᱟᱦᱟᱸ ᱛᱤᱥ ᱜᱮ ᱧᱟᱯᱟᱢ ᱞᱮᱱᱟ᱾ ᱜᱚᱴᱟ ᱯᱨᱤᱛᱷᱤᱢᱤ ᱤᱧᱟᱜ ᱠᱷᱟᱱ ᱡᱤᱥᱩ ᱮᱢᱟᱭ ᱜᱮ ᱢᱤᱪᱷᱟᱹᱜᱼᱟ᱾ ᱱᱩᱱ ᱢᱟᱨᱟᱝ ᱫᱩᱞᱟᱹᱲ ᱵᱚᱫᱚᱞ ᱛᱮ ᱤᱧ ᱛᱮᱫ ᱮᱢᱚᱜ ᱦᱩᱭᱩᱜ ᱛᱤᱧᱟ᱾ ᱴᱷᱤᱠ ᱜᱮᱭᱟ, ᱟᱨ ᱢᱤᱫ ᱫᱚᱢ ᱡᱚᱛᱚ ᱠᱚ ᱢᱟᱱᱚᱛ ᱡᱚᱦᱟᱨ᱾ ᱟᱨ ᱤᱧ ᱟᱥᱚᱜ ᱠᱟᱱᱟ ᱢᱚᱡᱽ ᱛᱮᱜᱮ ᱵᱚᱱ ᱡᱚᱢ ᱧᱩ ᱵᱟᱲᱟ ᱠᱮᱫᱟ᱾ ᱟᱨ ᱢᱤᱫ ᱫᱚᱢ ᱠᱟᱛᱷᱟᱭ, ᱢᱤᱫᱴᱮᱱ ᱦᱚᱲ ᱵᱟᱯᱞᱟ ᱵᱷᱚᱡᱽ ᱨᱮ ᱪᱟᱞᱟᱣ ᱮᱱᱟ᱾ ᱟᱫᱚ ᱟᱹᱰᱤ ᱩᱛᱟᱹᱨᱮ ᱡᱚᱢ ᱠᱮᱫᱟ᱾ ᱵᱟᱯᱞᱟ ᱵᱷᱚᱡᱽ ᱨᱮᱫᱚ ᱵᱷᱟᱜᱮ ᱵᱷᱟᱜᱮ ᱡᱚᱢᱟᱜ ᱧᱟᱢᱚᱜᱼᱟ, ᱚᱱᱟᱛᱮ ᱟᱹᱰᱤ ᱵᱷᱟᱜᱮ ᱵᱷᱟᱜᱮ ᱡᱚᱢ ᱠᱮᱫᱟ᱾ ᱟᱨ ᱥᱟᱹᱨᱤᱜᱮ ᱵᱷᱟᱜᱮ ᱵᱷᱟᱜᱮ ᱛᱟᱦᱮᱸ ᱠᱟᱱ ᱤᱭᱟᱹᱛᱮ ᱟᱹᱰᱤ ᱩᱛᱟᱹᱨᱮ ᱡᱚᱢ ᱠᱮᱫᱟ᱾ ᱟᱨ ᱱᱩᱱᱟᱹᱜ ᱮ ᱡᱚᱢ ᱠᱮᱫᱟ, ᱮᱠᱫᱚᱢ ᱢᱚᱡᱽ ᱛᱮ ᱛᱟᱲᱟᱢ ᱦᱚᱸ ᱵᱟᱭ ᱛᱟᱲᱟᱢ ᱫᱟᱲᱮᱭᱟᱜ ᱠᱟᱱᱟ᱾ ᱟᱫᱚ ᱱᱚᱜᱼᱚᱭ ᱱᱚᱝᱠᱟ ᱠᱟᱛᱮ ᱛᱟᱲᱟᱢ ᱟᱹᱜᱩᱭᱮᱫᱟ, ᱦᱮᱸ᱾ ᱟᱫᱚ ᱠᱚ ᱢᱮᱛᱟᱭ ᱠᱟᱱᱟ, "ᱪᱤᱠᱟᱹᱭᱮᱱᱟᱢ?" ᱟᱫᱚ ᱢᱮᱱᱫᱟ, "ᱵᱟᱝ, ᱵᱟᱯᱞᱟ ᱵᱷᱚᱡᱽ ᱨᱮᱧ ᱪᱟᱞᱟᱣ ᱞᱮᱱᱟ, ᱟᱹᱰᱤ ᱩᱛᱟᱹᱨᱤᱧ ᱡᱚᱢ ᱠᱮᱫᱟ᱾" ᱟᱫᱚ ᱠᱚ ᱢᱮᱛᱟ ᱫᱮᱭᱟ, "ᱴᱷᱤᱠ ᱜᱮᱭᱟ, ᱠᱳᱭ ᱵᱟᱛ ᱵᱟᱝ ᱠᱟᱱᱟ, ᱢᱤᱫᱴᱮᱡ ᱦᱟᱡᱽᱢᱚᱞᱟ ᱡᱚᱢ ᱢᱮ, ᱟᱫᱚ ᱥᱟᱱᱟᱢ ᱫᱚ ᱦᱟᱡᱟᱢᱚᱜᱼᱟ᱾" ᱟᱫᱚᱭ ᱢᱮᱱᱫᱟ, "ᱦᱟᱡᱽᱢᱚᱞᱟ ᱡᱚᱢ ᱞᱟᱹᱜᱤᱫ ᱡᱟᱭᱜᱟ ᱛᱟᱦᱮᱱ ᱠᱷᱟᱡ ᱟᱨ ᱢᱤᱫᱴᱮᱡ ᱞᱟᱹᱰᱩ ᱵᱟᱹᱧ ᱡᱚᱢ ᱠᱮᱭᱟ ᱦᱚᱛᱮᱡ?" ᱟᱫᱚ ᱚᱦᱚᱧ ᱢᱮᱱ ᱠᱮᱭᱟ ᱛᱤᱱᱟᱹᱜ ᱵᱚᱱ ᱡᱚᱢ ᱟᱠᱟᱫᱟ ᱥᱮ ᱵᱟᱵᱚᱱ ᱡᱚᱢ ᱟᱠᱟᱫᱟ, ᱛᱷᱚᱲᱟ ᱵᱟᱹᱲᱛᱤ ᱡᱚᱢ ᱞᱮᱠᱷᱟᱡ ᱫᱚ ᱫᱩᱫᱲᱩᱢ ᱦᱚᱸ ᱫᱩᱫᱲᱩᱢᱟ, ᱦᱮᱸ᱾ ᱫᱮᱞᱟ ᱵᱚᱱ ᱥᱚᱥᱛᱚᱨ ᱨᱮᱱᱟᱝ ᱠᱟᱛᱷᱟ ᱨᱮ ᱪᱟᱞᱟᱜ ᱞᱟᱦᱟᱨᱮ ᱯᱨᱚᱵᱷᱩ ᱴᱷᱮᱡ ᱱᱚᱣᱟ ᱥᱚᱢᱚᱭ ᱵᱚᱱ ᱡᱤᱢᱟᱹᱭᱟ᱾ ᱮᱱᱛᱮ ᱱᱚᱣᱟ ᱫᱚ ᱯᱨᱚᱵᱷᱩᱣᱟᱜ ᱠᱟᱛᱷᱟ ᱠᱟᱱᱟ ᱟᱨ ᱯᱨᱚᱵᱷᱩ ᱜᱮ ᱡᱮᱢᱚᱱ ᱟᱵᱚᱭ ᱵᱩᱡᱷᱟᱹᱣ ᱟᱵᱚᱱ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱞᱮᱭᱟᱜ ᱡᱤᱵᱚᱱ ᱞᱟᱹᱜᱤᱫ ᱛᱮ᱾ ᱟᱨ ᱢᱤᱫ ᱫᱚᱢ ᱱᱚᱣᱟ ᱟᱹᱛ ᱟᱨ ᱚᱯᱥᱚᱨ ᱮᱢ ᱮᱢ ᱟᱠᱟᱫ ᱞᱮᱭᱟ᱾ ᱵᱟᱵᱟ, ᱟᱢᱟᱜ ᱥᱚᱱᱚᱛ ᱥᱚᱥᱛᱚᱨ ᱠᱷᱚᱱ ᱡᱮᱢᱚᱱ ᱞᱮ ᱧᱮᱞ ᱫᱟᱲᱮᱭᱟᱜ ᱟᱨ ᱞᱮ ᱵᱟᱰᱟᱭ ᱫᱟᱲᱮᱭᱟᱜ ᱟᱨ ᱟᱞᱮᱭᱟᱜ ᱡᱤᱵᱚᱱ ᱨᱮᱱᱟᱜ ᱚᱠᱟ ᱟᱢᱟᱜ ᱥᱟᱱᱟ ᱠᱚ ᱢᱮᱱᱟᱜ, ᱚᱱᱟ ᱠᱚ ᱵᱟᱰᱟᱭ ᱠᱟᱛᱮ ᱡᱮᱢᱚᱱ ᱯᱨᱚᱵᱷᱩ ᱟᱨ ᱢᱤᱫ ᱫᱚᱢ ᱩᱥᱠᱩᱨ ᱞᱮ ᱧᱟᱢ ᱫᱟᱲᱮᱭᱟᱜ᱾ ᱟᱢᱟᱜ ᱥᱚᱱᱚᱛ ᱠᱟᱛᱷᱟ ᱞᱮᱠᱟᱛᱮ ᱛᱟᱲᱟᱢ ᱞᱟᱹᱜᱤᱫ ᱟᱢ ᱜᱮᱢ ᱜᱚᱲᱚ ᱟᱞᱮᱭᱟ᱾ ᱢᱤᱢᱤᱫ ᱵᱟᱹᱲᱤᱡᱟᱜ ᱠᱷᱚᱱᱮᱢ ᱨᱩᱠᱷᱤᱭᱟᱹ ᱞᱮᱭᱟ᱾ ᱢᱤᱢᱤᱫ ᱱᱚᱝᱠᱟ ᱟᱠᱚᱴᱟᱜ, ᱢᱤᱢᱤᱫ ᱰᱤᱥᱴᱨᱟᱠᱥᱚᱱ, ᱢᱤᱢᱤᱫ ᱱᱚᱝᱠᱟᱱ ᱡᱤᱱᱤᱥ ᱚᱠᱟᱴᱟᱜ ᱫᱚ ᱟᱞᱮ ᱱᱚᱰᱮ ᱠᱷᱚᱱ ᱟᱞᱮᱭᱟᱜ ᱫᱷᱮᱭᱟᱱ ᱠᱚ ᱚᱪᱚᱜ ᱫᱟᱲᱮᱭᱟᱜ, ᱚᱱᱠᱟᱱ ᱡᱚᱛᱚ ᱡᱤᱱᱤᱥ ᱫᱚ ᱡᱤᱥᱩ ᱢᱟᱹᱥᱤ ᱧᱩᱛᱩᱢ ᱛᱮᱧ ᱛᱚᱞᱮᱫ ᱠᱟᱱᱟ᱾ ᱮ ᱵᱟᱵᱟ, ᱟᱢ ᱜᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱥᱟᱨᱦᱟᱣ ᱥᱟᱞᱟᱜ ᱠᱚᱭ ᱪᱚᱝ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱮᱱᱟᱱᱚᱜ ᱤᱧ ᱢᱮᱱ ᱠᱮᱫ ᱞᱮᱠᱟ, ᱥᱟᱹᱨᱤᱜᱮ ᱟᱵᱚ ᱛᱤᱱᱟᱹᱜ ᱤᱥᱟᱹᱭ ᱦᱚᱲ ᱠᱟᱱᱟ ᱵᱚᱱ, ᱟᱹᱰᱤ ᱛᱮᱫ ᱟᱹᱰᱤ ᱢᱟᱨᱟᱝ ᱦᱚᱦᱚ ᱵᱚᱱ ᱦᱚᱦᱚ ᱦᱚᱪᱚ ᱠᱟᱱᱟ, ᱥᱮ ᱟᱹᱰᱤ ᱢᱟᱨᱟᱝ ᱠᱟᱹᱢᱤ ᱞᱟᱹᱜᱤᱫ ᱵᱚᱱ ᱦᱚᱦᱚ ᱦᱚᱪᱚ ᱠᱟᱱᱟ᱾ ᱟᱨ ᱚᱱᱟ ᱫᱚ ᱱᱚᱣᱟ ᱠᱟᱱᱟ ᱡᱮ ᱫᱷᱟᱹᱨᱛᱤ ᱨᱮ ᱚᱠᱟ ᱧᱩᱛ ᱢᱮᱱᱟᱜ, ᱚᱱᱟ ᱡᱮᱢᱚᱱ ᱵᱚᱱ ᱢᱟᱨᱥᱟᱞ᱾ ᱫᱷᱟᱹᱨᱛᱤ ᱨᱮ ᱚᱠᱟ ᱵᱟᱹᱲᱤᱡᱟᱜ ᱠᱚ ᱢᱮᱱᱟᱜ, ᱚᱱᱟ ᱫᱚ ᱡᱮᱢᱚᱱ ᱵᱷᱟᱜᱮᱭᱟᱜ ᱛᱮᱵᱚᱱ ᱵᱚᱫᱚᱞ᱾ ᱟᱨ ᱵᱟᱹᱲᱛᱤ ᱫᱷᱟᱹᱨᱛᱤ ᱨᱮ ᱚᱠᱟ ᱱᱚᱝᱠᱟᱱ ᱡᱤᱱᱤᱥ ᱢᱮᱱᱟᱜ, ᱚᱠᱟᱴᱟᱜ ᱛᱮ ᱢᱟᱱᱣᱟ ᱠᱚ ᱛᱟᱞᱟᱨᱮ ᱵᱮᱥ ᱥᱩᱞᱩᱠ ᱦᱮᱱᱟᱜ, ᱚᱱᱟ ᱠᱚᱫᱚ ᱡᱮᱢᱚᱱ ᱵᱚᱱ ᱚᱪᱚᱜ ᱫᱟᱲᱮᱭᱟᱜ᱾ ᱦᱩᱭ ᱫᱟᱲᱮᱭᱟᱜᱼᱟ, ᱟᱵᱚ ᱵᱚᱱ ᱢᱮᱱ ᱫᱟᱲᱮᱭᱟᱜᱼᱟ, "ᱟᱨᱮ, ᱟᱞᱮ ᱫᱚᱞᱮ ᱚᱠᱚᱭ ᱠᱟᱱᱟ? ᱟᱞᱮ ᱫᱚ ᱪᱤᱠᱟ ᱛᱮᱞᱮ ᱫᱟᱲᱮᱭᱟᱜᱼᱟ?" ᱢᱮᱱᱠᱷᱟᱱ ᱵᱚᱱ ᱵᱟᱰᱟᱭᱟ, ᱟᱵᱚ ᱴᱷᱮᱱ ᱫᱚ ᱢᱤᱫᱴᱮᱡ ᱱᱚᱝᱠᱟᱱ ᱦᱟᱹᱛᱤᱭᱟᱨ ᱢᱮᱱᱟᱜᱼᱟ, ᱚᱠᱟ ᱫᱚ ᱫᱷᱟᱹᱨᱛᱤ ᱨᱮᱱ ᱵᱟᱹᱠᱤ ᱦᱚᱲ ᱠᱚ ᱴᱷᱮᱡ ᱵᱟᱹᱱᱩᱜᱼᱟ᱾ ᱟᱨ ᱚᱱᱟ ᱦᱟᱹᱛᱤᱭᱟᱨ ᱫᱚ ᱠᱟᱱᱟ ᱤᱥᱥᱚᱨ ᱵᱟᱵᱟᱭ ᱮᱢ ᱟᱠᱟᱫ ᱵᱚᱱᱟ ᱟᱡ ᱨᱮᱱ ᱡᱤᱣᱤ, ᱥᱚᱱᱚᱛ ᱡᱤᱣᱤ᱾ ᱟᱵᱚ ᱴᱷᱮᱱ ᱫᱚ ᱩᱱᱤ ᱢᱮᱱᱟᱭᱟ, ᱡᱟᱦᱟᱸᱭ ᱫᱚ ᱫᱷᱟᱹᱨᱛᱤ ᱨᱮᱱ ᱠᱷᱚᱱ ᱫᱚᱭ ᱞᱟᱹᱴᱩ ᱜᱮ᱾ ᱟᱵᱚ ᱴᱷᱮᱱ ᱩᱱᱤ ᱢᱮᱱᱟᱭᱟ, ᱡᱟᱦᱟᱸᱭ ᱫᱚ ᱫᱷᱟᱹᱨᱛᱤ ᱨᱮᱱ ᱠᱷᱚᱱ ᱫᱚᱭ ᱞᱟᱹᱴᱩ ᱜᱮ᱾ ᱟᱨ ᱚᱱᱟ ᱤᱭᱟᱹᱛᱮ ᱛᱮᱦᱮᱧ ᱥᱚᱱᱚᱛ ᱡᱤᱣᱤ ᱵᱟᱵᱚᱫ ᱛᱷᱚᱲᱟ ᱵᱚᱱ ᱪᱮᱫᱟ᱾ ᱡᱩᱫᱤ ᱵᱚᱱ ᱫᱤᱥᱟᱹ ᱞᱮᱠᱷᱟᱡ, ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ ᱛᱤᱱ ᱫᱷᱟᱹᱵᱤᱡ ᱥᱚᱱᱚᱛ ᱡᱤᱣᱤ ᱵᱟᱠᱚ ᱧᱟᱢ ᱟᱠᱟᱫᱮ ᱛᱟᱦᱮᱸ ᱠᱟᱱ, ᱯᱮᱱᱴᱤᱠᱚᱥ ᱫᱤᱱ ᱦᱤᱞᱳᱜ ᱥᱚᱱᱚᱛ ᱡᱤᱣᱤ ᱠᱚ ᱧᱟᱢ ᱠᱮᱫᱮᱭᱟ᱾ ᱢᱮᱱᱠᱷᱟᱱ ᱥᱚᱱᱚᱛ ᱡᱤᱣᱤ ᱧᱟᱢ ᱞᱟᱦᱟᱨᱮ ᱟᱭᱢᱟ ᱨᱚᱠᱚᱢ ᱱᱚᱝᱠᱟᱱ ᱡᱤᱱᱤᱥ ᱵᱚᱱ ᱧᱮᱞ ᱞᱮᱫᱟ ᱪᱮᱞᱟ ᱠᱚᱣᱟᱜ ᱡᱤᱵᱚᱱ ᱨᱮ, ᱚᱠᱟ ᱫᱚ ᱩᱱᱠᱩ ᱟᱹᱰᱤ ᱱᱤᱡᱚᱨ ᱢᱮᱱ ᱛᱮᱠᱚ ᱧᱮᱞᱚᱜ ᱠᱟᱱ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤ ᱛᱤᱨᱮᱠᱚ ᱥᱟᱵᱮ ᱞᱟᱹᱜᱤᱫ ᱠᱚ ᱦᱮᱡ ᱮᱱᱟ, ᱡᱚᱛᱚ ᱪᱮᱞᱟ ᱠᱚᱫᱚ ᱠᱚ ᱪᱷᱤᱝ ᱪᱷᱟᱹᱛᱩᱨ ᱪᱟᱵᱟᱭᱮᱱᱟ, ᱦᱟᱱᱛᱮ ᱱᱟᱛᱮ ᱠᱚ ᱫᱟᱹᱲ ᱪᱟᱵᱟ ᱠᱮᱫᱟ᱾ ᱯᱟᱛᱨᱟᱥ ᱮ ᱢᱮᱱ ᱞᱮᱫᱟ, "ᱯᱨᱚᱵᱷᱩ, ᱡᱚᱛᱚ ᱦᱚᱲ ᱠᱚ ᱟᱲᱟᱜ ᱜᱤᱰᱤ ᱠᱟᱢᱟ, ᱫᱟᱹᱲ ᱪᱟᱵᱟᱭᱟᱠᱚ, ᱢᱮᱱᱠᱷᱟᱱ ᱤᱧ ᱫᱚ ᱵᱟᱹᱧ ᱫᱟᱹᱲᱟ, ᱤᱧ ᱫᱚ ᱟᱢ ᱞᱟᱹᱜᱤᱫ ᱜᱩᱡᱩᱜ ᱞᱟᱹᱜᱤᱫ ᱦᱚᱸᱧ ᱛᱮᱭᱟᱨ ᱜᱮᱭᱟ᱾" ᱩᱱᱨᱮ ᱯᱨᱚᱵᱷᱩ ᱡᱤᱥᱩ ᱢᱟᱹᱥᱤ ᱩᱱᱤᱭ ᱢᱮᱛᱟ ᱫᱮᱭᱟ, "ᱛᱮᱦᱮᱧ ᱥᱤᱢ ᱥᱟᱺᱰᱤ ᱠᱩᱠᱲᱩ ᱞᱟᱦᱟᱨᱮ ᱯᱮ ᱫᱚᱢᱮᱢ ᱵᱟᱝᱮᱧᱟ᱾" ᱟᱨ ᱥᱟᱹᱨᱤᱜᱮ ᱚᱱᱠᱟ ᱜᱮ ᱦᱩᱭᱱᱟ᱾ ᱯᱟᱛᱨᱟᱥ ᱡᱟᱦᱟᱸᱭ ᱫᱚᱭ ᱢᱮᱱ ᱞᱮᱫ, "ᱯᱨᱚᱵᱷᱩ, ᱟᱢ ᱞᱟᱹᱜᱤᱫ ᱤᱧ ᱜᱩᱡᱩᱜᱼᱟ, ᱡᱤᱣᱤᱧ ᱟᱞᱟᱭᱟ", ᱩᱱᱤ ᱦᱚᱸ ᱥᱚᱢᱚᱭ ᱛᱤᱨᱮ ᱥᱮᱴᱮᱨᱮᱱᱟ, ᱯᱮ ᱫᱚᱢ ᱯᱨᱚᱵᱷᱩ ᱡᱤᱥᱩ ᱢᱟᱹᱥᱤ ᱵᱟᱝ ᱠᱮᱫᱮᱭᱟ᱾ ᱱᱚᱣᱟ ᱵᱚᱱ ᱧᱮᱞ ᱠᱮᱫᱟ᱾ ᱟᱨ ᱚᱱᱟ ᱪᱷᱟᱰᱟ ᱠᱟᱛᱮ ᱟᱹᱰᱤ ᱩᱛᱟᱹᱨ ᱡᱤᱱᱤᱥ ᱵᱚᱱ ᱧᱮᱞ ᱮᱫᱟ᱾ ᱛᱤᱨᱮ ᱯᱨᱚᱵᱷᱩ ᱡᱤᱥᱩ ᱢᱟᱹᱥᱤ ᱠᱩᱨᱩᱥ ᱨᱮ ᱞᱟᱫᱮ ᱦᱚᱪᱚᱭᱮᱱᱟ, ᱜᱚᱡ ᱮᱱᱟᱭ, ᱛᱚᱯᱟ ᱠᱮᱫᱮᱭᱟᱠᱚ, ᱱᱩᱠᱩ ᱪᱮᱞᱟ ᱫᱚ ᱚᱠᱟ ᱨᱮᱠᱚ ᱛᱟᱦᱮᱸ ᱠᱟᱱᱟ? ᱱᱩᱠᱩ ᱪᱮᱞᱟ ᱫᱚ ᱠᱚ ᱥᱤᱧ ᱯᱚᱴᱚᱢ ᱟᱠᱟᱱ ᱛᱟᱦᱮᱸ ᱠᱟᱱᱟ᱾ ᱱᱩᱠᱩ ᱫᱚ ᱵᱷᱤᱛᱨᱤ ᱨᱮᱠᱚ ᱛᱟᱦᱮᱸ ᱠᱟᱱᱟ᱾ ᱵᱚᱨᱚᱝ ᱤᱧ ᱢᱮᱱᱟ, ᱜᱚᱜᱚ ᱦᱚᱲ ᱚᱸᱰᱮ ᱫᱚ ᱞᱟᱦᱟ ᱨᱮᱠᱚ ᱛᱟᱦᱮᱸ ᱠᱟᱱᱟ᱾ ᱟᱹᱰᱤ ᱟᱭᱢᱟ ᱥᱚᱢᱚᱭ ᱫᱚ ᱱᱚᱝᱠᱟ ᱵᱚᱱ ᱦᱩᱫᱤᱥᱟ, ᱵᱟᱵᱟ ᱦᱚᱲ ᱫᱚ ᱟᱹᱰᱤ ᱫᱤᱞᱜᱟᱹᱨᱤᱭᱟᱹ ᱦᱚᱲ ᱠᱟᱱᱟ ᱠᱚ, ᱢᱮᱱᱠᱷᱟᱱ ᱡᱤᱥᱩ ᱢᱟᱹᱥᱤᱭᱟᱜ ᱠᱮᱥ ᱨᱮᱫᱚ ᱜᱚᱜᱚ ᱦᱚᱲ ᱫᱚ ᱫᱚᱥᱨᱟ ᱜᱮᱠᱚ ᱛᱟᱦᱮᱸ ᱠᱟᱱᱟ᱾ ᱜᱚᱜᱚ ᱦᱚᱲ ᱜᱮ ᱚᱱᱟ ᱡᱤᱥᱩ ᱢᱟᱹᱥᱤ ᱛᱤᱨᱮ ᱠᱨᱩᱥ ᱨᱮ ᱞᱟᱫᱮ ᱠᱟᱱ ᱛᱟᱦᱮᱸ ᱠᱟᱱᱟ, ᱚᱸᱰᱮ ᱫᱚ ᱜᱚᱜᱚ ᱦᱚᱲ ᱜᱮᱠᱚ ᱛᱟᱦᱮᱸ ᱠᱟᱱᱟ, ᱵᱟᱵᱟ ᱦᱚᱲ ᱫᱚ ᱵᱟᱠᱚ ᱛᱟᱦᱮᱸ ᱠᱟᱱᱟ᱾ ᱩᱱᱤ ᱨᱮᱱ ᱪᱮᱞᱟ ᱠᱚᱫᱚ ᱚᱠᱟ ᱨᱮᱫᱚ ᱫᱟᱹᱲ ᱠᱟᱛᱮ ᱠᱚ ᱥᱤᱧ ᱯᱚᱴᱚᱢ ᱟᱠᱟᱱ ᱛᱟᱦᱮᱸ ᱠᱟᱱᱟ᱾ ᱟᱨ ᱛᱤᱨᱮ ᱯᱨᱚᱵᱷᱩ ᱡᱤᱥᱩ ᱢᱟᱹᱥᱤᱭᱟᱜ ᱠᱚᱵᱚᱨ ᱨᱮᱦᱚᱸ ᱡᱚᱛᱚ ᱠᱷᱚᱱ ᱞᱟᱦᱟ ᱨᱮᱫᱚ ᱜᱚᱜᱚ ᱦᱚᱲ ᱜᱮᱠᱚ ᱪᱟᱞᱟᱣ ᱞᱮᱱᱟ᱾ ᱟᱨ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱ, ᱚᱱᱟ ᱦᱚᱸ ᱡᱚᱛᱚ ᱠᱷᱚᱱ ᱞᱟᱦᱟ ᱫᱚ ᱜᱚᱜᱚ ᱦᱚᱲ ᱜᱮᱠᱚ ᱟᱸᱡᱚᱢ ᱞᱮᱫᱟ᱾ ᱵᱟᱵᱟ ᱦᱚᱲ ᱫᱚᱠᱚ ᱚᱠᱟ ᱟᱠᱟᱱ ᱛᱟᱦᱮᱸ ᱠᱟᱱᱟ? ᱵᱚᱛᱚᱨ ᱛᱮᱠᱚ ᱥᱤᱧ ᱯᱚᱴᱚᱢ ᱟᱠᱟᱱ ᱛᱟᱦᱮᱸ ᱠᱟᱱᱟ᱾ ᱥᱟᱹᱨᱤᱜᱮ ᱟᱵᱚ ᱢᱟᱱᱣᱟ ᱫᱚ ᱟᱭᱢᱟ ᱨᱚᱠᱚᱢᱟᱜ ᱱᱤᱡᱚᱨᱟᱜ ᱢᱮᱱᱟᱜ ᱛᱟᱵᱚᱱᱟ, ᱟᱭᱢᱟ ᱨᱚᱠᱚᱢᱟᱜ ᱠᱚᱢᱡᱳᱨᱤᱭᱟᱜ ᱢᱮᱱᱟᱜ ᱛᱟᱵᱚᱱᱟ᱾ ᱯᱟᱹᱛᱭᱟᱹᱣ ᱠᱷᱚᱱ ᱵᱚᱱ ᱯᱟᱹᱪ ᱫᱟᱲᱮᱭᱟᱜᱼᱟ, ᱵᱚᱛᱚᱨ ᱫᱟᱲᱮᱭᱟᱜᱼᱟ, ᱫᱟᱹᱲ ᱫᱟᱲᱮᱭᱟᱜᱼᱟ, ᱥᱤᱧ ᱯᱚᱴᱚᱢ ᱫᱟᱲᱮᱭᱟᱜᱼᱟ ᱵᱚᱱ᱾ ᱢᱮᱱᱠᱷᱟᱱ ᱤᱥᱥᱚᱨ ᱫᱚ ᱱᱚᱣᱟᱭ ᱵᱟᱰᱟᱭᱟ᱾ ᱟᱨ ᱚᱱᱟ ᱤᱭᱟᱹ ᱛᱮᱜᱮ ᱤᱥᱥᱚᱨ ᱵᱟᱵᱟ ᱟᱵᱚ ᱡᱚᱛᱚ ᱠᱚ ᱞᱟᱹᱜᱤᱫ ᱢᱤᱫᱴᱮᱡ ᱯᱚᱱᱛᱷᱟᱣ ᱠᱟᱫᱟ᱾ ᱥᱮᱨᱢᱟ ᱨᱮ ᱪᱟᱞᱟᱜ ᱞᱟᱦᱟᱨᱮ ᱩᱱᱤ ᱨᱮᱱ ᱪᱮᱞᱟ ᱠᱚᱭ ᱜᱚᱜ ᱟᱫ ᱠᱚᱣᱟ, "ᱡᱮᱨᱩᱥᱟᱞᱮᱢ ᱟᱞᱚᱯᱮ ᱵᱟᱹᱜᱤᱭᱟᱜᱼᱟ, ᱡᱮᱨᱩᱥᱟᱞᱮᱢ ᱟᱞᱚᱯᱮ ᱵᱟᱹᱜᱤᱭᱟᱜᱼᱟ᱾ ᱮᱱᱛᱮ ᱥᱚᱱᱚᱛ ᱡᱤᱣᱮ ᱦᱤᱡᱩᱜᱼᱟ, ᱟᱨ ᱥᱚᱱᱚᱛ ᱡᱤᱣᱮ ᱦᱮᱡ ᱞᱮᱱᱠᱷᱟᱡ ᱟᱯᱮ ᱫᱚ ᱫᱟᱲᱮ ᱯᱮ ᱧᱟᱢᱟ, ᱟᱨ ᱤᱧ ᱨᱮᱱ ᱜᱚᱦᱟ ᱯᱮ ᱦᱩᱭᱩᱜᱼᱟ ᱡᱤᱦᱩᱫᱟ ᱨᱮ, ᱡᱮᱨᱩᱥᱟᱞᱮᱢ ᱨᱮ, ᱡᱤᱦᱩᱫᱟ ᱨᱮ, ᱟᱨ ᱫᱷᱟᱹᱨᱛᱤ ᱨᱮᱭᱟᱜ ᱢᱩᱪᱟᱹᱫ ᱫᱷᱟᱹᱵᱤᱡ᱾" ᱟᱨ ᱥᱟᱹᱨᱤᱜᱮ ᱯᱮᱱᱴᱮᱠᱚᱥ ᱫᱤᱱ ᱦᱤᱞᱳᱜ ᱛᱤᱨᱮ ᱩᱱᱠᱩ ᱫᱚ ᱥᱚᱱᱚᱛ ᱡᱤᱣ ᱛᱮᱠᱚ ᱯᱮᱨᱮᱡ ᱮᱱᱟ, ᱥᱚᱱᱚᱛ ᱡᱤᱣ ᱩᱱᱠᱩ ᱨᱮ ᱛᱤᱨᱮᱭ ᱦᱮᱡ ᱮᱱᱟ, ᱯᱷᱮᱰ ᱮᱱᱟᱭ, ᱩᱱᱠᱩ ᱡᱩᱫᱟᱹ ᱡᱩᱫᱟᱹ ᱯᱚᱨᱚ ᱵᱷᱟᱥᱟ ᱠᱚ ᱨᱚᱲ ᱠᱮᱫᱟ᱾ ᱟᱨ ᱚᱱᱟ ᱟᱰᱮ ᱯᱟᱥᱮ ᱨᱮᱱ ᱦᱚᱲ ᱠᱚ, ᱩᱱ ᱡᱚᱠᱷᱮᱡ ᱡᱤᱦᱩᱫᱤ ᱠᱚᱣᱟᱜ ᱯᱚᱨᱚᱵᱽ ᱛᱟᱦᱮᱸ ᱠᱟᱱᱟ, ᱚᱱᱟᱛᱮ ᱜᱚᱴᱟ ᱫᱤᱥᱚᱢ ᱨᱮᱱ ᱡᱤᱦᱩᱫᱤ ᱠᱚᱫᱚ ᱚᱸᱰᱮ ᱠᱚ ᱦᱮᱡ ᱡᱟᱨᱣᱟ ᱟᱠᱟᱱ ᱛᱟᱦᱮᱸ ᱠᱟᱱᱟ᱾ ᱟᱨ ᱩᱱᱠᱩ ᱠᱚ ᱧᱮᱞ ᱠᱮᱫ ᱠᱚ, ᱱᱚᱣᱟ ᱠᱚ ᱵᱟᱰᱟᱭ ᱠᱮᱫᱟ, ᱱᱩᱠᱩ ᱫᱚᱠᱚ ᱪᱤᱠᱟᱭᱮᱱᱟ᱾ ᱟᱹᱰᱤ ᱩᱛᱟᱹᱨ ᱦᱚᱲ ᱫᱚ ᱞᱟᱸᱫᱟ ᱠᱟᱛᱮ ᱠᱚ ᱢᱮᱱ ᱠᱮᱫᱟ, "ᱵᱟᱝ, ᱱᱩᱠᱩ ᱫᱚ ᱯᱟᱥᱮᱡ ᱠᱚ ᱧᱩ ᱵᱩᱞ ᱟᱠᱟᱱᱟ᱾" ᱟᱨ ᱚᱱᱟ ᱡᱟᱭᱜᱟ ᱨᱮ ᱩᱱᱤ ᱯᱟᱛᱨᱟᱥ ᱜᱮ, ᱡᱟᱦᱟᱸᱭ ᱫᱚ ᱡᱤᱥᱩ ᱢᱟᱹᱥᱤ ᱯᱮ ᱫᱚᱢᱮ ᱵᱟᱝ ᱞᱮᱫᱮ, ᱩᱱᱠᱩ ᱪᱮᱞᱟ ᱠᱚᱜᱮ ᱡᱟᱦᱟᱸᱭ ᱫᱚᱠᱚ ᱥᱤᱧ ᱯᱚᱴᱚᱢ ᱟᱠᱟᱱ ᱛᱟᱦᱮᱸ ᱠᱟᱱ, ᱯᱟᱛᱨᱟᱥ ᱩᱱᱠᱩ ᱠᱚ ᱛᱟᱞᱟᱨᱮ ᱛᱤᱸᱜᱩᱭᱮᱱᱟ ᱟᱨ ᱛᱤᱸᱜᱩ ᱠᱟᱛᱮ ᱯᱨᱚᱪᱟᱨ ᱠᱮᱫᱟ ᱟᱨᱮ ᱞᱟᱹᱭᱟᱫ ᱠᱚᱣᱟ᱾ ᱟᱨ ᱚᱸᱰᱮ ᱡᱟᱦᱟᱸᱭ ᱠᱚ ᱩᱠᱩ ᱪᱩᱠᱩ ᱵᱟᱰᱟᱭ ᱠᱟᱱ ᱛᱟᱦᱮᱸ, ᱩᱱᱠᱩ ᱡᱚᱛᱚ ᱦᱚᱲ ᱥᱟᱢᱟᱝ ᱨᱮ ᱱᱚᱣᱟᱭ ᱜᱷᱳᱥᱱᱟ ᱠᱮᱫᱟ, "ᱩᱱᱤ ᱡᱤᱥᱩ ᱢᱟᱹᱥᱤ, ᱡᱟᱦᱟᱸᱭ ᱫᱚ ᱟᱯᱮ ᱠᱨᱩᱥ ᱨᱮᱯᱮ ᱞᱟᱫᱮ ᱞᱮᱫᱮ, ᱤᱥᱥᱚᱨ ᱵᱟᱵᱟ ᱫᱚ ᱩᱱᱤ ᱜᱮ ᱵᱟᱵᱟᱧᱪᱟᱣᱤᱡ ᱢᱮᱱ ᱠᱟᱛᱮ ᱛᱤᱸᱜᱩ ᱟᱠᱟᱫᱮᱭᱟ᱾" ᱟᱨ ᱥᱟᱹᱨᱤᱜᱮ ᱱᱟᱹᱵᱤ ᱨᱮᱱᱟᱜ ᱠᱟᱛᱷᱟ ᱠᱚᱭ ᱫᱤᱥᱟᱹᱣᱟᱫ ᱠᱚᱣᱟ, ᱪᱮᱫ ᱞᱮᱠᱟ ᱤᱥᱥᱚᱨ ᱵᱟᱵᱟᱭ ᱜᱚᱜ ᱟᱫ ᱠᱚ ᱛᱟᱦᱮᱸ ᱠᱟᱱᱟ ᱤᱥᱨᱟᱭᱮᱞ ᱠᱚ, ᱡᱮ ᱢᱤᱫᱴᱮᱡ ᱵᱟᱵᱟᱧᱪᱟᱣᱤᱡ ᱤᱧ ᱠᱩᱞᱮᱭᱟ, ᱢᱟᱱᱣᱟ ᱨᱮᱱ ᱵᱟᱵᱟᱧᱪᱟᱣᱤᱡ ᱤᱧ ᱠᱩᱞᱮᱭᱟ, ᱩᱱᱤ ᱫᱚ ᱢᱟᱱᱣᱟ ᱠᱚ ᱠᱟᱹᱭ ᱠᱚ ᱠᱷᱚᱱᱮ ᱪᱷᱟᱰᱟᱣ ᱠᱚᱣᱟ, ᱠᱟᱹᱭ ᱨᱮᱱᱟᱜ ᱠᱩᱲᱟᱹᱭ ᱠᱷᱚᱱᱮ ᱵᱟᱧᱪᱟᱣ ᱠᱚᱣᱟ᱾ ᱟᱨ ᱚᱱᱟ ᱠᱚ ᱡᱚᱛᱚᱭ ᱨᱚᱲ ᱪᱟᱵᱟ ᱠᱮᱫ ᱠᱷᱟᱡ, ᱚᱸᱰᱮᱱ ᱠᱚ ᱦᱚᱲ ᱫᱚᱠᱚ ᱢᱮᱱ ᱠᱮᱫᱟ, "ᱞᱟᱹᱭ ᱟᱞᱮ ᱢᱮ, ᱟᱞᱮ ᱫᱚ ᱵᱟᱧᱪᱟᱜ ᱞᱟᱹᱜᱤᱫ ᱪᱮᱫ ᱞᱮ ᱪᱤᱠᱟᱭᱟ?" ᱟᱨ ᱩᱱᱠᱩᱭ ᱢᱮᱛᱟᱫ ᱠᱚᱣᱟ, "ᱯᱨᱚᱵᱷᱩ ᱡᱤᱥᱩ ᱢᱟᱹᱥᱤᱭᱟᱜ ᱧᱩᱛᱩᱢ ᱯᱟᱹᱛᱭᱟᱹᱜ ᱯᱮ, ᱢᱚᱱ ᱟᱹᱪᱩᱨ ᱯᱮ ᱟᱨ ᱯᱨᱚᱵᱷᱩ ᱡᱤᱥᱩ ᱢᱟᱹᱥᱤᱭᱟᱜ ᱧᱩᱛᱩᱢ ᱛᱮ ᱵᱟᱯᱛᱤᱥᱚᱜ ᱯᱮ᱾" ᱢᱮᱱ ᱨᱮᱱᱟᱜ ᱢᱟᱱᱮ ᱫᱚ ᱱᱚᱣᱟ ᱠᱟᱱᱟ, ᱩᱱᱤ ᱯᱟᱛᱨᱟᱥ ᱜᱮ ᱡᱟᱦᱟᱸᱭ ᱡᱤᱥᱩ ᱢᱟᱹᱥᱤ ᱯᱮ ᱫᱚᱢᱮ ᱵᱟᱝ ᱞᱮᱫᱮ, ᱛᱤᱨᱮ ᱥᱚᱱᱚᱛ ᱡᱤᱣᱟᱜ ᱫᱟᱲᱮ ᱩᱱᱤ ᱨᱮ ᱛᱟᱦᱮᱸ ᱠᱟᱱᱟ, ᱥᱚᱱᱚᱛ ᱡᱤᱣᱟᱜ ᱛᱮ ᱯᱮᱨᱮᱡ ᱟᱠᱟᱱ ᱛᱟᱦᱮᱸ ᱠᱟᱱᱟ, ᱩᱱ ᱡᱚᱠᱷᱮᱡ ᱩᱱᱤ ᱫᱚ ᱠᱮᱴᱮᱡ ᱥᱟᱺᱦᱤᱡ ᱤᱥᱥᱚᱨᱟᱜ ᱠᱟᱛᱷᱟᱭ ᱨᱚᱲ ᱠᱮᱫᱟ᱾ ᱛᱮᱦᱮᱧ ᱟᱢ, ᱤᱧ, ᱟᱵᱚ ᱡᱚᱛᱚ ᱟᱵᱚᱣᱟᱜ ᱫᱟᱲᱮ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱪᱮᱫ ᱞᱮᱠᱟᱛᱮ ᱮᱱᱟᱱᱚᱜ ᱵᱚᱭᱦᱟ ᱮᱱᱚᱥ ᱮ ᱨᱚᱲ ᱠᱮᱫᱟ, ᱢᱚᱥᱮ ᱱᱟᱵᱤ ᱟᱭᱟᱜ ᱫᱟᱲᱮ ᱛᱮ ᱠᱟᱹᱢᱤ ᱨᱮᱱᱟᱝ ᱮ ᱠᱩᱨᱩᱢᱩᱴᱩ ᱠᱮᱫᱟ᱾ ᱟᱨᱮ ᱵᱟᱰᱟᱭ ᱜᱮᱭᱟ ᱱᱩᱭ ᱦᱚᱲ ᱵᱷᱤᱛᱨᱤ ᱨᱮ ᱢᱤᱫᱴᱮᱡ ᱡᱳᱥ ᱢᱮᱱᱟᱜᱼᱟ, ᱢᱤᱫᱴᱮᱡ ᱡᱚᱞᱚᱱ ᱢᱮᱱᱟᱜᱼᱟ, ᱟᱡ ᱨᱮᱱ ᱦᱚᱲ ᱪᱷᱟᱰᱟᱣ ᱠᱚ ᱨᱮᱱᱟᱜ ᱢᱤᱫᱴᱮᱡ ᱥᱟᱱᱟ ᱢᱮᱱᱟᱜ ᱛᱟᱭᱟ᱾ ᱢᱮᱱᱠᱷᱟᱱ ᱤᱥᱥᱚᱨᱮ ᱵᱟᱰᱟᱭ ᱜᱮᱭᱟ ᱱᱩᱭ ᱟᱭᱟᱜ ᱫᱟᱲᱮ ᱛᱮᱫᱚ ᱵᱟᱭ ᱪᱮᱠᱟ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱩᱱᱤ ᱱᱚᱝᱠᱟᱭ ᱛᱮᱭᱟᱨ ᱠᱮᱫᱮᱭᱟ ᱟᱨ ᱢᱩᱪᱟᱹᱫ ᱨᱮ ᱢᱤᱫᱴᱮᱡ ᱫᱟᱲᱮᱭ ᱮᱢᱟ ᱫᱮᱭᱟ᱾ ᱟᱨ ᱥᱟᱹᱨᱤ ᱜᱮᱵᱚᱱ ᱵᱟᱰᱟᱭᱟ, ᱢᱤᱥᱚᱨ ᱨᱮᱱᱟᱝ ᱜᱩᱞᱟᱢ ᱠᱷᱚᱱ ᱩᱱᱠᱩ ᱫᱚᱭ ᱪᱷᱟᱰᱟᱣ ᱠᱮᱫ ᱠᱚᱣᱟ᱾ ᱤᱥᱥᱚᱨᱮ ᱪᱷᱟᱰᱟᱣ ᱠᱮᱫ ᱠᱚᱣᱟ, ᱢᱚᱥᱮ ᱱᱟᱵᱤ ᱵᱮᱵᱚᱦᱟᱨ ᱠᱮᱫᱮᱭᱟ᱾ ᱚᱱᱠᱟ ᱞᱮᱠᱟᱜᱮ ᱟᱵᱚ ᱢᱤᱢᱤᱫ ᱠᱚᱣᱟᱜ ᱠᱚᱢᱡᱳᱨᱤ ᱩᱱᱤ ᱫᱚᱭ ᱵᱟᱰᱟᱭ ᱜᱮᱭᱟ᱾ ᱥᱟᱹᱨᱤᱜᱮ ᱟᱵᱚ ᱫᱚ ᱟᱵᱚᱣᱟᱜ ᱫᱟᱲᱮ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱟᱢ ᱟᱨ ᱤᱧ ᱴᱷᱮᱱ ᱫᱚ ᱪᱮᱫ ᱦᱚᱸ ᱫᱟᱲᱮ ᱵᱟᱹᱱᱩᱜᱼᱟ᱾ ᱟᱢ ᱟᱨ ᱤᱧ ᱴᱷᱮᱱ ᱫᱚ ᱯᱟᱥᱮᱡ ᱪᱮᱫ ᱞᱮᱠᱟᱱᱟᱜ ᱫᱟᱲᱮ ᱜᱮ ᱵᱟᱹᱱᱩᱜᱼᱟ, ᱵᱟᱝ ᱫᱚ ᱡᱚᱱ ᱵᱚᱞ ᱢᱮᱱᱟᱜ, ᱵᱟᱝ ᱫᱚ ᱫᱷᱚᱱ ᱵᱚᱞ ᱢᱮᱱᱟᱜ, ᱵᱟᱝ ᱫᱚ ᱡᱟᱦᱟᱱᱟᱜ ᱟᱨ ᱮᱴᱟᱜ ᱵᱚᱞ ᱢᱮᱱᱟᱜ᱾ ᱟᱵᱚ ᱴᱷᱮᱱ ᱫᱚ ᱮᱠᱮᱱ ᱢᱤᱫᱴᱮᱡ ᱜᱮ ᱫᱟᱲᱮ ᱢᱮᱱᱟᱜᱼᱟ, ᱚᱱᱟ ᱫᱚ ᱤᱥᱥᱚᱨᱟᱜ ᱫᱟᱲᱮ, ᱟᱨ ᱚᱠᱟ ᱫᱚ ᱱᱤᱛᱚᱜ ᱥᱚᱱᱚᱛ ᱡᱤᱣ ᱨᱩᱯ ᱨᱮ ᱤᱥᱥᱚᱨ ᱵᱟᱵᱟ ᱟᱵᱚ ᱡᱚᱛᱚ ᱠᱚᱭ ᱮᱢ ᱟᱠᱟᱫ ᱯᱮᱭᱟ, ᱮᱢ ᱟᱠᱟᱫ ᱵᱚᱱᱟ᱾ ᱟᱫᱚ ᱚᱱᱟ ᱤᱭᱟᱹᱛᱮ ᱛᱤᱦᱤᱧ ᱱᱤᱛᱚᱜ ᱵᱚᱱ ᱪᱮᱫᱟ ᱥᱚᱱᱚᱛ ᱡᱤᱣ, ᱡᱟᱦᱟᱸᱭ ᱫᱚ ᱟᱵᱚ ᱛᱟᱞᱟᱨᱮᱭ ᱠᱩᱞ ᱚᱪᱚ ᱟᱠᱟᱱ, ᱩᱱᱤ ᱵᱚᱱ ᱢᱟᱱᱚᱛᱤ, ᱩᱱᱤ ᱵᱚᱱ ᱱᱮᱣᱛᱟᱭᱮ, ᱩᱱᱤ ᱟᱵᱚᱣᱟᱜ ᱚᱲᱟᱜ ᱨᱮ ᱡᱟᱭᱜᱟ ᱵᱚᱱ ᱮᱢᱟᱭ, ᱟᱵᱚᱣᱟᱜ ᱚᱱᱛᱚᱨ ᱨᱮ ᱡᱟᱭᱜᱟ ᱵᱚᱱ ᱮᱢᱟᱭ᱾ ᱩᱱᱤ ᱵᱮᱜᱚᱨ ᱛᱮᱫᱚ ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱢᱮᱱ ᱠᱮᱫᱟ, "ᱤᱧ ᱵᱮᱜᱚᱨ ᱛᱮᱫᱚ ᱟᱯᱮ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ You can do nothing. ᱤᱧ ᱵᱮᱜᱚᱨ ᱛᱮᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾" ᱢᱚᱛᱞᱚᱵ ᱪᱮᱫ ᱦᱚᱸ ᱵᱟᱝ, ᱢᱚᱛᱞᱚᱵ ᱪᱮᱫ ᱦᱚᱸ ᱵᱟᱝ᱾ ᱟᱫᱚ ᱚᱱᱟ ᱤᱭᱟᱹᱛᱮ ᱫᱮᱞᱟ ᱵᱚᱱ ᱧᱮᱞᱟ, ᱱᱚᱰᱮ ᱥᱚᱱᱚᱛ ᱡᱤᱣ ᱵᱟᱵᱚᱛ ᱵᱚᱱ ᱧᱮᱞᱟ᱾ ᱛᱚᱵᱮ ᱡᱚᱛᱚ ᱠᱷᱚᱱ ᱯᱟᱹᱦᱤᱞ ᱡᱤᱱᱤᱥ, ᱥᱚᱱᱚᱛ ᱡᱤᱣ ᱫᱚᱭ ᱚᱠᱚᱭ ᱠᱟᱱᱟ? ᱥᱚᱱᱚᱛ ᱡᱤᱣ ᱫᱚᱭ ᱚᱠᱚᱭ ᱠᱟᱱᱟ? ᱥᱚᱱᱚᱛ ᱡᱤᱣ ᱫᱚ ᱤᱥᱥᱚᱨ ᱠᱟᱱ ᱜᱮᱭᱟ᱾ ᱥᱚᱱᱚᱛ ᱡᱤᱣ ᱫᱚ ᱤᱥᱥᱚᱨ ᱠᱟᱱ ᱜᱮᱭᱟ᱾ ᱡᱩᱫᱤ ᱯᱟᱹᱦᱤᱞ ᱠᱚᱨᱤᱱᱛᱷᱤ ᱠᱚ, ᱚᱱᱟ ᱨᱮᱱᱟᱝ 12 ᱦᱟᱹᱴᱤᱧ ᱨᱮᱱᱟᱝ 11 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱢᱮᱱᱫᱟ, "ᱱᱚᱣᱟ ᱠᱚ ᱡᱚᱛᱚ ᱠᱟᱹᱢᱤ ᱫᱚ ᱤᱱᱤ ᱥᱚᱱᱚᱛ ᱡᱤᱣ ᱜᱮᱭᱮ ᱠᱟᱹᱢᱤᱭᱮᱫᱟ᱾ ᱩᱱᱤ ᱫᱚ ᱪᱮᱫ ᱞᱮᱠᱟ ᱥᱟᱱᱟᱭᱮᱫᱮ, ᱚᱱᱠᱟ ᱜᱮ ᱚᱱᱟ ᱠᱚ ᱫᱟᱱ ᱢᱤᱢᱤᱫ ᱠᱚ ᱡᱩᱫᱟᱹ ᱡᱩᱫᱟᱹ, ᱡᱩᱫᱟᱹ ᱡᱩᱫᱟᱹᱭᱮ ᱮᱢᱟ ᱠᱚ ᱠᱟᱱᱟ᱾" ᱛᱤᱱᱟᱹᱜ ᱠᱟᱹᱞᱤᱥᱤᱭᱟ ᱠᱚᱨᱮ, ᱢᱟᱹᱱᱰᱞᱤ ᱠᱚᱨᱮ ᱫᱟᱱ ᱵᱚᱨᱫᱟᱱ, ᱚᱱᱟ ᱮᱛᱚᱦᱚᱵ ᱢᱟᱱᱰᱤᱨ ᱠᱚᱨᱮ ᱵᱚᱱ ᱧᱮᱞ ᱞᱮᱫ, ᱥᱮ ᱱᱤᱛ ᱠᱚᱦᱚᱸ ᱟᱹᱰᱤ ᱟᱭᱢᱟ ᱡᱟᱭᱜᱟ ᱨᱮᱵᱚᱱ ᱧᱮᱞ ᱞᱮᱫ, ᱨᱩᱣᱟᱹ ᱠᱚ, ᱵᱩᱜᱤ ᱠᱚ, ᱟᱨ ᱤᱱᱟᱹ ᱛᱟᱭᱚᱢ ᱟᱭᱢᱟ ᱨᱚᱠᱚᱢᱟᱜ ᱫᱟᱱ ᱵᱚᱨᱫᱟᱱ ᱠᱚ, ᱵᱷᱚᱵᱤᱥᱥᱚᱵᱟᱱᱤ ᱨᱮᱱᱟᱝ ᱵᱚᱨᱫᱟᱱ ᱮᱦᱚᱵ ᱨᱮᱱᱟᱝ ᱠᱟᱹᱞᱤᱥᱤᱭᱟ ᱠᱚᱨᱮ ᱛᱟᱦᱮᱸ ᱠᱟᱱᱟ᱾ ᱚᱱᱟ ᱫᱟᱱ ᱵᱚᱨᱫᱟᱱ ᱫᱚ ᱚᱠᱟ ᱠᱷᱚᱡ ᱠᱚ ᱧᱟᱢ ᱠᱮᱫᱟ? ᱚᱱᱟ ᱫᱚ ᱟᱠᱚᱣᱟᱜ ᱫᱟᱲᱮ ᱠᱷᱚᱱ ᱫᱚ ᱵᱟᱝ, ᱚᱱᱟ ᱫᱚ ᱥᱚᱱᱚᱛ ᱡᱤᱣ ᱜᱮ ᱩᱱᱠᱩᱭ ᱫᱟᱲᱮ ᱦᱚᱪᱚ ᱠᱮᱫ ᱠᱚᱣᱟ᱾ ᱟᱨ ᱥᱚᱱᱚᱛ ᱡᱤᱣᱟᱜ ᱫᱟᱲᱮ ᱛᱮᱜᱮ ᱚᱱᱟ ᱡᱚᱛᱚ ᱠᱚ ᱪᱤᱠᱟᱭᱮᱫ ᱛᱟᱦᱮᱸ ᱠᱟᱱᱟ᱾ ᱟᱨ ᱡᱩᱫᱤ ᱵᱚᱱ ᱧᱮᱞ ᱞᱮᱠᱷᱟᱡ, ᱯᱟᱹᱦᱤᱞ ᱛᱷᱤᱥᱞᱚᱱᱤᱠᱤ ᱠᱚ, ᱚᱱᱟ ᱨᱮᱱᱟᱜ 5 ᱦᱟᱹᱴᱤᱧ ᱨᱮᱱᱟᱝ 18 ᱠᱟᱹᱞᱤ ᱨᱮ ᱱᱚᱰᱮ ᱢᱮᱱᱫᱟ, "ᱥᱚᱱᱚᱛ ᱡᱤᱣ ᱫᱚ ᱟᱞᱚᱯᱮ ᱤᱬᱤᱡᱮᱭᱟ, ᱥᱚᱱᱚᱛ ᱡᱤᱣ ᱫᱚ ᱟᱞᱚᱯᱮ ᱤᱬᱤᱡᱮᱭᱟ᱾ ᱩᱱᱤ ᱫᱚ ᱤᱥᱥᱚᱨ ᱠᱟᱱᱟ, ᱩᱱᱤ ᱫᱚ ᱢᱤᱫᱴᱮᱡ ᱯᱮᱱᱮ ᱤᱥᱥᱚᱨ ᱨᱮᱱ ᱢᱤᱫᱴᱮᱡ ᱚᱝᱥᱚ ᱠᱟᱱᱟ, ᱢᱤᱫᱴᱮᱡ ᱦᱤᱸᱥ ᱠᱟᱱᱟᱭ, ᱥᱮ ᱢᱤᱫᱴᱮᱡ ᱩᱱᱤ ᱦᱚᱸᱭ ᱵᱮᱠᱛᱤᱛᱛᱚ ᱠᱟᱱᱟ᱾" ᱦᱤᱱᱫᱤ ᱛᱮᱠᱚ ᱢᱮᱱᱟ ᱵᱮᱠᱛᱤᱛᱛᱚ, ᱤᱝᱞᱤᱥ ᱛᱮᱠᱚ ᱢᱮᱱᱟ person, he is a person. ᱩᱱᱤ ᱫᱚ ᱢᱤᱫᱴᱮᱡ ᱵᱮᱠᱛᱤᱛᱛᱚ ᱠᱟᱱᱟᱭ, ᱯᱮᱱᱮ ᱤᱥᱥᱚᱨ ᱨᱮᱱ ᱢᱤᱫᱴᱮᱱ ᱚᱝᱥᱚ ᱠᱟᱱᱟᱭ᱾ ᱥᱚᱱᱚᱛ ᱡᱤᱣ ᱫᱚ ᱟᱞᱚᱯᱮ ᱤᱬᱤᱡᱮᱭᱟ, ᱥᱮ ᱥᱚᱱᱚᱛ ᱡᱤᱣ ᱫᱚ ᱟᱞᱚᱯᱮ ᱱᱮᱸᱜᱷᱟᱣᱮᱭᱟ, ᱥᱮ ᱥᱚᱱᱚᱛ ᱡᱤᱣ ᱫᱚ ᱟᱞᱚᱯᱮ ᱮᱫᱽᱨᱮ ᱟᱪᱚᱭᱮᱭᱟ᱾ ᱮᱱᱛᱮ ᱥᱚᱱᱚᱛ ᱡᱤᱣ ᱫᱚ ᱟᱵᱚ ᱛᱟᱞᱟᱨᱮ, ᱤᱥᱥᱚᱨ ᱵᱟᱵᱟ ᱫᱚ ᱥᱚᱱᱚᱛ ᱡᱤᱣ ᱨᱩᱯ ᱨᱮ ᱟᱵᱚ ᱛᱟᱞᱟᱨᱮ ᱢᱮᱱᱟᱭᱟ᱾ ᱯᱮᱱᱮ ᱤᱥᱥᱚᱨ ᱵᱚᱱ ᱧᱮᱞ ᱟᱠᱟᱫ ᱠᱚᱣᱟ, ᱯᱮᱱᱮ ᱤᱥᱥᱚᱨ, ᱦᱟᱞᱟᱝᱠᱤ ᱯᱮᱭᱟ ᱤᱥᱥᱚᱨ ᱫᱚᱠᱚ ᱵᱟᱝ ᱠᱟᱱᱟ, ᱤᱥᱥᱚᱨ ᱫᱚᱭ ᱢᱤᱫᱴᱮᱱ ᱜᱮᱭᱟ, ᱢᱮᱱᱠᱷᱟᱡ ᱯᱮᱱᱮ, ᱯᱮ ᱨᱩᱯ ᱨᱮ ᱩᱱᱤ ᱫᱚᱭ ᱥᱚᱫᱚᱨ ᱟᱠᱟᱱᱟ᱾ ᱛᱤᱨᱮ ᱯᱨᱚᱵᱷᱩ ᱡᱤᱥᱩ ᱢᱟᱹᱥᱤ ᱵᱟᱯᱛᱤᱥᱚᱜ ᱠᱟᱱ ᱛᱟᱦᱮᱸ ᱠᱟᱱᱟ, ᱯᱨᱚᱵᱷᱩ ᱡᱤᱥᱩ ᱢᱟᱹᱥᱤᱭᱟᱜ ᱵᱟᱯᱛᱤᱥᱢᱟ ᱦᱩᱭᱩᱜ ᱠᱟᱱ ᱛᱟᱦᱮᱸ ᱠᱟᱱᱟ, ᱩᱱ ᱡᱚᱠᱷᱮᱡ ᱯᱟᱨᱣᱟ ᱨᱩᱯ ᱨᱮ ᱥᱚᱱᱚᱛ ᱡᱤᱣ ᱫᱚ ᱯᱨᱚᱵᱷᱩ ᱡᱤᱥᱩ ᱢᱟᱹᱥᱤ ᱨᱮ ᱯᱷᱮᱰ ᱮᱱᱟ᱾ ᱟᱨ ᱤᱱᱟᱹ ᱛᱟᱭᱚᱢ ᱤᱥᱥᱚᱨ ᱵᱟᱵᱟ ᱱᱚᱣᱟᱭ ᱟᱲᱟᱝ ᱠᱮᱫᱟ ᱡᱮ, "ᱱᱩᱭ ᱠᱟᱱ ᱜᱮᱭᱟᱭ ᱤᱧ ᱨᱮᱱ ᱫᱩᱞᱟᱹᱲᱤᱭᱟᱹ ᱜᱤᱫᱽᱨᱟᱹ ᱫᱚ᱾" ᱚᱸᱰᱮ ᱯᱮᱱᱮ ᱨᱩᱯ ᱵᱚᱱ ᱧᱮᱞ ᱫᱟᱲᱮᱭᱟᱜ ᱠᱟᱱᱟ᱾ ᱚᱸᱰᱮ ᱯᱮᱱᱮ ᱨᱩᱯ ᱵᱚᱱ ᱧᱮᱞ ᱫᱟᱲᱮᱭᱟᱜ ᱠᱟᱱᱟ᱾ ᱦᱚᱯᱚᱱ ᱤᱥᱥᱚᱨ, ᱥᱚᱱᱚᱛ ᱡᱤᱣ ᱤᱥᱥᱚᱨ ᱟᱨ ᱵᱟᱵᱟ ᱤᱥᱥᱚᱨ᱾ ᱛᱚᱵᱮ ᱥᱚᱱᱚᱛ ᱡᱤᱣ ᱦᱚᱸ ᱤᱥᱥᱚᱨ ᱠᱟᱱ ᱜᱮᱭᱟᱭ᱾ ᱚᱸᱰᱮ ᱡᱚᱦᱚᱱ ᱵᱟᱵᱟᱯᱛᱤᱥᱤᱡ ᱴᱷᱮᱡ ᱯᱟᱨᱣᱟ ᱨᱩᱯ ᱨᱮᱭ ᱯᱷᱮᱰ ᱞᱮᱱ, ᱚᱱᱟ ᱨᱮᱱᱟᱝ ᱢᱟᱱᱮ ᱱᱚᱣᱟ ᱫᱚ ᱵᱟᱝ ᱠᱟᱱᱟ ᱩᱱᱤ ᱫᱚ ᱢᱤᱫᱴᱮᱡ ᱯᱟᱨᱣᱟ ᱠᱟᱱᱟᱭ ᱥᱮ ᱢᱤᱫᱴᱮᱱ ᱫᱟᱲᱮ ᱠᱟᱱᱟᱭ᱾ ᱦᱮᱸ, ᱢᱤᱫᱴᱮᱡ ᱦᱚᱭ ᱞᱮᱠᱟᱱ ᱢᱤᱫᱴᱮᱡ ᱫᱟᱲᱮ ᱠᱟᱱᱟᱭ᱾ ᱵᱟᱝ, ᱩᱱᱤ ᱤᱥᱥᱚᱨ ᱠᱟᱱᱟᱭ᱾ ᱩᱱᱤ ᱢᱤᱫᱴᱮᱡ ᱵᱮᱠᱛᱤᱛᱛᱚ ᱢᱮᱱᱟᱜ ᱛᱟᱭᱟ᱾ ᱩᱱᱤ ᱮᱫᱽᱨᱮ ᱫᱟᱲᱮᱭᱟᱜᱼᱟ, ᱩᱱᱤ ᱠᱩᱥᱤ ᱫᱟᱲᱮᱭᱟᱜᱼᱟ᱾ ᱪᱮᱫ ᱞᱮᱠᱟ ᱤᱥᱥᱚᱨ ᱵᱟᱵᱟᱭ ᱠᱩᱥᱤ ᱟᱨ ᱮᱫᱽᱨᱮ, ᱚᱱᱠᱟ ᱜᱮ ᱩᱱᱤ ᱦᱚᱸᱭ ᱠᱩᱥᱤ ᱟᱨ ᱮᱫᱽᱨᱮᱜᱼᱟ᱾ ᱚᱱᱟᱛᱮ ᱢᱮᱱᱫᱟ, ᱥᱚᱱᱚᱛ ᱡᱤᱣ ᱟᱞᱚᱯᱮ ᱤᱬᱤᱡᱮᱭᱟ᱾ ᱩᱱᱤ ᱟᱢ ᱴᱷᱮᱡ ᱢᱮᱱᱟᱭᱟ, ᱩᱱᱤ ᱤᱧ ᱴᱷᱮᱡ ᱢᱮᱱᱟᱭᱟ, ᱟᱨ ᱩᱱᱤ ᱫᱚ ᱟᱢᱟᱜ ᱚᱱᱛᱚᱨ ᱨᱮ, ᱤᱧᱟᱹᱜ ᱚᱱᱛᱚᱨ ᱨᱮ ᱰᱮᱨᱟᱜ ᱥᱟᱱᱟᱭᱮᱫᱮ ᱠᱟᱱᱟ᱾ ᱚᱱᱟ ᱛᱮᱜᱮ ᱢᱮᱱᱫᱟ, ᱟᱢᱟᱜ ᱦᱚᱲᱢᱚ ᱫᱚ ᱤᱥᱥᱚᱨᱟᱜ ᱢᱚᱱᱫᱤᱞ ᱠᱟᱱᱟ᱾ ᱱᱤᱛᱚᱜ ᱤᱥᱥᱚᱨ ᱵᱟᱵᱟ ᱫᱚ ᱢᱚᱱᱫᱤᱞ ᱨᱮ, ᱜᱤᱨᱡᱟᱹ ᱚᱲᱟᱜ ᱨᱮ ᱟᱨ ᱫᱷᱚᱨᱚᱢ ᱨᱮᱭᱟᱜ ᱚᱱᱟ ᱚᱲᱟᱜ ᱠᱚᱨᱮ ᱫᱚ ᱵᱟᱭ ᱛᱟᱦᱮᱱᱟ᱾ ᱮᱱᱛᱮ ᱩᱱᱤ ᱫᱚ ᱱᱚᱣᱟᱭ ᱜᱚᱴᱟᱣ ᱟᱠᱟᱫᱟ, ᱯᱨᱚᱵᱷᱩ ᱡᱤᱥᱩ ᱢᱟᱹᱥᱤᱭᱟᱜ ᱫᱟᱲᱮ ᱛᱮ ᱟᱵᱚᱣᱟᱜ ᱠᱟᱹᱭᱮ ᱤᱠᱟᱹ ᱠᱮᱫᱟ᱾ ᱟᱨ ᱤᱱᱟᱹ ᱛᱟᱭᱚᱢ ᱚᱱᱟ ᱢᱚᱱᱫᱤᱞ ᱠᱷᱚᱱ ᱩᱱᱤᱭᱟᱜ ᱢᱚᱦᱤᱢᱟ ᱫᱚ ᱩᱰᱩᱠ ᱮᱱᱟ, ᱚᱱᱟ ᱯᱟᱨᱫᱟ ᱵᱟᱨ ᱵᱷᱟᱜᱽ ᱨᱮ ᱦᱟᱹᱴᱤᱧ ᱮᱱᱟ, ᱚᱸᱰᱮ ᱠᱷᱚᱱ ᱩᱰᱩᱠ ᱮᱱᱟ᱾ ᱤᱥᱥᱚᱨ ᱵᱟᱵᱟᱭ ᱢᱮᱱᱫᱟ, "ᱤᱧ ᱫᱚ ᱢᱚᱱᱫᱤᱞ ᱨᱮᱫᱚ ᱵᱟᱹᱧ ᱛᱟᱦᱮᱱᱟ᱾" ᱮᱱᱛᱮ ᱫᱟᱣᱩᱫ ᱱᱚᱣᱟᱭ ᱢᱮᱛᱟᱫᱮ ᱛᱟᱦᱮᱸ ᱠᱟᱱᱟ, "ᱤᱧ ᱞᱟᱹᱜᱤᱫ ᱪᱮᱫ ᱞᱮᱠᱟᱱ ᱢᱚᱱᱫᱤᱞᱮᱢ ᱵᱮᱱᱟᱣᱟ? ᱪᱮᱫ ᱞᱮᱠᱟᱱ ᱢᱚᱱᱫᱤᱞ ᱤᱧ ᱞᱟᱹᱜᱤᱫ ᱮᱢ ᱵᱮᱱᱟᱣᱟ? ᱥᱮᱨᱢᱟ ᱢᱟ ᱤᱧᱟᱹᱜ ᱥᱤᱝᱦᱟᱥᱚᱱ ᱠᱟᱱ, ᱟᱨ ᱱᱚᱣᱟ ᱫᱷᱟᱹᱨᱛᱤ ᱢᱟ ᱤᱧᱟᱹᱜ ᱡᱟᱸᱜᱟ ᱫᱚᱦᱚᱭ ᱨᱮᱱᱟᱝ ᱪᱟᱹᱣᱠᱤ ᱠᱟᱱ᱾ ᱪᱮᱫ ᱞᱮᱠᱟᱱ ᱢᱚᱱᱫᱤᱨ ᱟᱢ ᱫᱚᱢ ᱵᱮᱱᱟᱣᱟ?" ᱢᱮᱱᱠᱷᱟᱱ ᱮᱱ ᱨᱮᱦᱚᱸ ᱟᱵᱚ ᱢᱟᱱᱣᱟ ᱠᱚ ᱵᱩᱡᱷᱟᱹᱣ ᱦᱚᱪᱚ ᱵᱚᱱ ᱞᱟᱹᱜᱤᱫ ᱩᱱᱤ ᱛᱤᱱᱟᱹᱜ ᱫᱷᱚᱨᱚᱢ ᱤᱥᱥᱚᱨ ᱠᱟᱱᱟᱭ, ᱢᱤᱫᱴᱮᱡ ᱢᱚᱱᱫᱤᱞ ᱵᱮᱱᱟᱣ ᱞᱟᱹᱜᱤᱫ ᱮ ᱢᱮᱛᱟᱫ ᱠᱚᱣᱟ᱾ ᱟᱨ ᱩᱱᱤ ᱫᱚ ᱢᱟᱦᱟ ᱯᱚᱵᱤᱛᱨᱚ ᱥᱛᱷᱟᱱ ᱨᱮᱭ ᱛᱟᱦᱮᱱ ᱠᱟᱱ ᱛᱟᱦᱮᱸ ᱠᱟᱱᱟ᱾ ᱮᱱᱛᱮ ᱢᱟᱱᱣᱟ ᱫᱚᱵᱚᱱ ᱠᱟᱹᱭᱟᱱ ᱜᱮᱭᱟ ᱚᱱᱟ ᱤᱭᱟᱹᱛᱮ, ᱟᱨ ᱩᱱᱤ ᱫᱚᱭ ᱫᱷᱚᱨᱚᱢ ᱜᱮᱭᱟ, ᱚᱱᱟ ᱩᱫᱩᱜ ᱟᱵᱚᱱ ᱞᱟᱹᱜᱤᱫ᱾ ᱢᱮᱱᱠᱷᱟᱱ ᱛᱤᱨᱮ ᱯᱨᱚᱵᱷᱩ ᱡᱤᱥᱩ ᱢᱟᱹᱥᱤ ᱢᱟᱱᱣᱟ ᱠᱚᱣᱟᱜ ᱠᱟᱹᱭ ᱞᱟᱹᱜᱤᱫ ᱮ ᱫᱟᱲᱮᱭᱮᱱᱟ, ᱤᱱᱟᱹ ᱛᱟᱭᱚᱢ ᱚᱱᱟ ᱯᱟᱨᱫᱟ ᱫᱚ ᱚᱲᱮᱡ ᱮᱱᱟ᱾ ᱟᱨ ᱵᱟᱵᱟ ᱤᱥᱥᱚᱨ ᱫᱚ ᱢᱟᱱᱚᱭ ᱢᱮᱱ ᱠᱮᱫᱟ, "ᱤᱧ ᱫᱚ ᱱᱤᱛᱚᱜ ᱫᱚ ᱢᱟᱱᱣᱟ ᱠᱚ ᱛᱟᱞᱟᱨᱮᱧ ᱛᱟᱦᱮᱱᱟ᱾" ᱮᱱᱛᱮ ᱢᱟᱱᱣᱟ ᱠᱚᱣᱟᱜ ᱠᱟᱹᱭ ᱫᱚ ᱡᱤᱥᱩ ᱢᱟᱹᱥᱤᱭᱟᱜ ᱢᱟᱭᱟᱝ ᱛᱮ ᱫᱟᱯᱟᱞ ᱮᱱᱟ, ᱟᱨ ᱚᱱᱟᱛᱮ ᱤᱧ ᱫᱷᱚᱨᱚᱢ ᱤᱥᱥᱚᱨ ᱦᱚᱸ ᱩᱱᱠᱩ ᱥᱚᱸᱜᱮ ᱤᱧ ᱛᱟᱦᱮᱸ ᱫᱟᱲᱮᱭᱟᱜᱼᱟ, ᱩᱱᱠᱩ ᱨᱮᱧ ᱛᱟᱦᱮᱸ ᱫᱟᱲᱮᱭᱟᱜᱼᱟ᱾ ᱱᱤᱛᱚᱜ ᱫᱚ ᱤᱧ ᱫᱚ ᱢᱚᱱᱫᱤᱞ ᱨᱮᱫᱚ ᱵᱟᱹᱧ ᱛᱟᱦᱮᱱᱟ, ᱱᱤᱛᱚᱜ ᱫᱚ ᱤᱧ ᱫᱚ ᱟᱢᱟᱜ ᱚᱱᱛᱚᱨ ᱨᱮᱧ ᱛᱟᱦᱮᱱᱟ᱾ ᱟᱨ ᱯᱨᱚᱵᱷᱩ ᱡᱤᱥᱩ ᱢᱟᱹᱥᱤ ᱥᱚᱱᱚᱛ ᱡᱤᱣ ᱡᱩᱫᱤ, ᱤᱥᱥᱚᱨ ᱵᱟᱵᱟ ᱡᱩᱫᱤ ᱥᱚᱱᱚᱛ ᱡᱤᱣ ᱨᱩᱯ ᱨᱮ ᱟᱢᱟᱜ ᱟᱨ ᱤᱧᱟᱹᱜ ᱚᱱᱛᱚᱨ ᱨᱮᱭ ᱛᱟᱦᱮᱱ, ᱛᱚᱵᱮ ᱟᱢ ᱟᱨ ᱤᱧ ᱫᱚ ᱩᱱᱤ ᱤᱥᱥᱚᱨ ᱞᱮᱠᱟ ᱥᱮ ᱯᱨᱚᱵᱷᱩ ᱡᱤᱥᱩ ᱢᱟᱹᱥᱤ ᱞᱮᱠᱟ ᱞᱟᱝ ᱪᱚᱞᱚᱱ ᱫᱟᱲᱮᱭᱟᱜᱼᱟ᱾ ᱛᱤᱱ ᱫᱷᱟᱹᱵᱤᱡ ᱥᱚᱱᱚᱛ ᱡᱤᱣ ᱟᱢᱟᱜ ᱚᱱᱛᱚᱨ ᱨᱮ ᱡᱟᱭᱜᱟ ᱵᱟᱢ ᱮᱢᱟᱭ, ᱤᱧᱟᱹᱜ ᱚᱱᱛᱚᱨ ᱨᱮ ᱡᱟᱭᱜᱟ ᱵᱟᱹᱧ ᱮᱢᱟᱭ, ᱟᱵᱚᱣᱟᱜ ᱱᱚᱣᱟ ᱡᱤᱵᱚᱱ ᱨᱮ ᱚᱱᱛᱚᱨ ᱨᱮ ᱡᱟᱭᱜᱟ ᱵᱟᱵᱚᱱ ᱮᱢᱟᱭ, ᱩᱱ ᱫᱷᱟᱹᱵᱤᱡ ᱫᱚ ᱟᱵᱚ ᱫᱚ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱥᱚᱱᱚᱛ ᱡᱤᱣ ᱨᱮᱱᱟᱜ ᱡᱟᱹᱨᱩᱲ ᱢᱮᱱᱟᱜ ᱛᱟᱵᱚᱱᱟ᱾ ᱥᱚᱱᱚᱛ ᱡᱤᱣ ᱫᱚ ᱤᱥᱥᱚᱨ ᱠᱟᱱᱟ ᱟᱨ ᱩᱱᱤᱭᱟᱜ ᱫᱟᱲᱮ ᱟᱵᱚ ᱡᱟᱹᱨᱩᱲ ᱟᱵᱚᱱ ᱠᱟᱱᱟ᱾ ᱤᱯᱷᱤᱥᱤ ᱠᱚ 4 ᱦᱟᱹᱴᱤᱧ ᱨᱮᱱᱟᱝ 30 ᱠᱟᱹᱞᱤ ᱨᱮ ᱱᱚᱝᱠᱟ ᱚᱞ ᱟᱠᱟᱱᱟ, "ᱤᱥᱥᱚᱨ ᱨᱮᱱ ᱥᱚᱱᱚᱛ ᱡᱤᱣ ᱫᱚ ᱟᱞᱚᱯᱮ ᱢᱚᱱ ᱫᱩᱠ ᱦᱚᱪᱚᱭᱮᱭᱟ᱾ ᱚᱱᱮ ᱩᱱᱤ ᱦᱚᱛᱮᱛᱮ ᱤᱥᱥᱚᱨ ᱫᱚ ᱪᱷᱟᱰᱟᱣ ᱨᱮᱭᱟᱜ ᱫᱤᱱ ᱦᱟᱹᱵᱤᱡ ᱟᱯᱮᱭᱮ ᱢᱚᱦᱚᱨ ᱪᱷᱟᱯ ᱫᱚᱦᱚ ᱟᱠᱟᱫ ᱯᱮ᱾" ᱥᱚᱱᱚᱛ ᱡᱤᱣ ᱟᱞᱚᱯᱮ ᱢᱚᱱ ᱫᱩᱠ ᱦᱚᱪᱚᱭᱮᱭᱟ᱾ ᱟᱯᱮ ᱚᱲᱟᱜ ᱨᱮ ᱡᱩᱫᱤ ᱤᱧ ᱯᱮᱲᱟᱜ ᱤᱧ ᱦᱮᱡ ᱮᱱᱟ, ᱛᱤᱱᱟᱹᱜ ᱦᱚᱲ ᱤᱧ ᱟᱯᱮ ᱴᱷᱮᱡ ᱯᱮᱲᱟᱜ ᱤᱧ ᱦᱮᱡ ᱞᱮᱱᱠᱷᱟᱱ ᱯᱮ ᱯᱮᱲᱟᱭᱤᱧᱟ? ᱢᱟᱥᱮ ᱛᱤ ᱛᱩᱞ ᱛᱟᱵᱚᱱ ᱯᱮ᱾ ᱦᱟᱭ, ᱨᱮ, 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 ᱱᱩᱱᱟᱹᱜ ᱦᱚᱲ ᱯᱮ ᱛᱩᱞ ᱠᱮᱫᱟ᱾ ᱯᱟᱥᱮᱡ ᱵᱟᱹᱧ ᱦᱮᱡ ᱫᱟᱲᱮᱭᱟᱜᱼᱟ ᱡᱚᱛᱚ ᱦᱚᱲ ᱴᱷᱮᱡ ᱫᱚ, ᱚᱦᱚᱧ ᱢᱮᱱ ᱠᱮᱭᱟ, ᱩᱱᱟᱹᱜ ᱥᱚᱢᱚᱭ ᱫᱚ ᱯᱟᱥᱮᱡ ᱵᱟᱹᱱᱩᱜᱼᱟ᱾ ᱦᱮᱸ, ᱟᱫᱚ ᱢᱟᱱ ᱞᱤᱭᱟᱹᱧ ᱦᱮᱡ ᱮᱱᱟ ᱟᱯᱮ ᱴᱷᱮᱱ, ᱛᱚᱵᱮ ᱦᱮᱡ ᱮᱱᱟᱹᱧ ᱟᱨ ᱦᱮᱡ ᱠᱟᱛᱮ ᱟᱫᱚ ᱯᱮ ᱢᱮᱱᱫᱟ, "ᱦᱚ, ᱯᱟᱥᱴᱚᱨ ᱥᱩᱥᱤᱞᱮ ᱦᱮᱡ ᱟᱠᱟᱱᱟ", ᱟᱫᱚ ᱚᱱᱟ ᱜᱚᱲᱟ ᱥᱮᱫ ᱨᱮᱯᱮ ᱫᱩᱲᱩᱵ ᱠᱤᱫᱤᱧᱟ᱾ ᱦᱮᱸ, ᱜᱚᱲᱟ, ᱜᱟᱹᱭ ᱜᱚᱲᱟ, ᱢᱮᱨᱚᱢ ᱜᱚᱲᱟ, ᱦᱮᱸ, ᱟᱨ ᱚᱸᱰᱮ ᱵᱟᱜᱟᱞ ᱨᱮᱜᱮ ᱢᱮᱨᱚᱢ ᱠᱚᱦᱚᱸ ᱢᱮᱱᱟ, ᱢᱮ, ᱢᱮ, ᱚᱸᱰᱮ ᱯᱮ ᱫᱩᱲᱩᱵ ᱟᱠᱟᱱᱟ, ᱥᱚ ᱦᱚᱸ ᱥᱚᱜ ᱠᱟᱱᱟ᱾ ᱪᱮᱫ ᱞᱮᱠᱟᱧ ᱟᱹᱭᱠᱟᱹᱣᱟ? ᱵᱟᱯᱮ ᱚᱱᱠᱟᱭᱟ, ᱤᱧ ᱵᱟᱰᱟᱭᱟ, ᱛᱤᱥ ᱦᱚᱸ ᱵᱟᱵᱚᱱ ᱚᱱᱠᱟᱭᱟ᱾ ᱛᱟᱠ ᱛᱟᱠ ᱨᱮ ᱤᱧ ᱚᱠᱟ ᱫᱚ ᱵᱤᱱ ᱞᱟᱹᱭ ᱠᱟᱛᱮ ᱯᱮᱲᱟ ᱦᱚᱲᱤᱧ ᱟᱹᱜᱩ ᱞᱮᱠᱚ ᱠᱷᱟᱡ, ᱤᱧ ᱨᱮᱱ ᱚᱲᱟᱜ ᱦᱚᱲ ᱠᱟᱡᱟᱠ ᱮ ᱨᱩᱦᱮᱫ ᱠᱤᱫᱤᱧ ᱜᱮ ᱛᱟᱭᱚᱢ ᱛᱮ, "ᱟᱫᱚ ᱵᱟᱢ ᱞᱟᱹᱭ ᱞᱟᱦᱟᱭᱟ? ᱦᱟᱭ ᱨᱮ, ᱚᱲᱟᱜ ᱫᱚ ᱮᱠᱫᱚᱢ ᱪᱮᱫ ᱞᱮᱠᱟ ᱢᱚᱡᱽ ᱦᱚᱸ ᱵᱟᱹᱧ ᱥᱟᱡᱟᱣ ᱟᱠᱟᱫ ᱛᱟᱦᱮᱸ ᱠᱟᱱᱟ᱾" ᱵᱟᱝ, ᱯᱮᱲᱟ ᱠᱚ ᱦᱚᱲ ᱠᱚ ᱦᱤᱡᱩᱜ ᱠᱷᱟᱱ ᱫᱚᱵᱚᱱ ᱥᱟᱡᱟᱣᱟ᱾ ᱟᱵᱚ ᱛᱟᱞᱟ ᱨᱮᱫᱚ ᱡᱟᱦᱟᱸ ᱞᱮᱠᱟ ᱜᱮ ᱴᱷᱤᱠ ᱜᱮᱭᱟ, ᱡᱷᱟᱫᱚᱨ ᱯᱟᱫᱚᱨ, ᱢᱮᱱᱠᱷᱟᱱ ᱯᱮᱲᱟ ᱠᱚ ᱦᱮᱡ ᱞᱮᱱ ᱠᱷᱟᱡ ᱮᱠᱫᱚᱢ ᱵᱟᱹᱲᱤᱡᱟᱜ ᱠᱚᱫᱚ ᱵᱚᱱ ᱫᱟᱯᱟᱞ ᱵᱟᱲᱟ ᱜᱚᱫ ᱠᱮᱫ ᱜᱮ, ᱦᱮᱸ, ᱟᱨ ᱮᱠᱫᱚᱢ ᱢᱟ, ᱦᱮᱸ, ᱦᱤᱡᱩᱜ ᱢᱮ, ᱫᱮᱞᱟ, ᱫᱮᱞᱟ, ᱮᱠᱫᱚᱢ, ᱮᱠᱫᱚᱢ ᱩᱱ ᱡᱚᱠᱷᱮᱡ ᱫᱚ ᱚᱱᱟ ᱪᱮᱫ ᱥᱚ ᱥᱩᱱᱩᱢ ᱠᱚ ᱤᱭᱟᱹ ᱠᱚᱵᱚᱱ ᱱᱚᱝᱠᱟ ᱵᱚᱱ ᱯᱚᱪᱚᱨ ᱵᱟᱲᱟ ᱠᱮᱫ ᱜᱮ, ᱟᱫᱚ ᱡᱮᱢᱚᱱ ᱮᱠᱫᱚᱢ ᱢᱚᱡᱽ ᱜᱮ ᱥᱚ᱾ ᱯᱮᱲᱟ ᱫᱚ ᱟᱹᱰᱤ ᱛᱮᱫ ᱟᱹᱰᱤ ᱵᱚᱱ ᱢᱟᱱ ᱢᱟᱱᱚᱛ ᱠᱚᱣᱟ᱾ ᱤᱥᱥᱚᱨ ᱵᱟᱵᱟ ᱦᱚᱸ ᱡᱮᱢᱚᱱ ᱵᱚᱱ ᱢᱟᱱ ᱢᱟᱱᱚᱛᱮ, ᱥᱚᱱᱚᱛ ᱡᱤᱣ ᱨᱩᱯ ᱨᱮ ᱟᱢ ᱟᱨ ᱤᱧᱟᱹᱜ ᱡᱤᱵᱚᱱ ᱨᱮ ᱩᱱᱤ ᱛᱟᱦᱮᱱ ᱥᱟᱱᱟᱭᱮᱫᱮ ᱠᱟᱱᱟ᱾ ᱟᱨ ᱩᱱᱤ ᱡᱮᱢᱚᱱ ᱵᱚᱱ ᱢᱟᱱ ᱢᱟᱱᱚᱛᱮ, ᱟᱨ ᱩᱱᱤ ᱵᱮᱜᱚᱨ ᱫᱚ ᱟᱢ ᱢᱟᱹᱥᱤᱦᱤ ᱡᱤᱵᱚᱱ ᱵᱟᱢ ᱠᱷᱮᱢᱟᱣ ᱫᱟᱲᱮᱭᱟᱜᱼᱟ᱾ ᱩᱱᱤ ᱵᱮᱜᱚᱨ ᱮ ᱡᱩᱣᱟᱹᱱ ᱢᱤᱫᱴᱮᱱ ᱫᱷᱚᱨᱚᱢ ᱡᱤᱵᱚᱱ ᱵᱟᱢ ᱠᱷᱮᱢᱟᱣ ᱫᱟᱲᱮᱭᱟᱜᱼᱟ, ᱠᱟᱹᱭ ᱨᱮᱢ ᱧᱩᱨᱩᱜ ᱜᱮᱭᱟ ᱟᱢ ᱫᱚ᱾ ᱮᱱᱛᱮ ᱤᱥᱥᱚᱨᱟᱜ ᱨᱮᱱ ᱡᱤᱣᱤ ᱵᱮᱜᱚᱨ ᱛᱮᱫᱚ ᱟᱢ ᱟᱨ ᱤᱧ ᱛᱤᱥ ᱦᱚᱸ ᱫᱷᱚᱨᱚᱢ ᱡᱤᱵᱚᱱ ᱵᱟᱞᱟᱝ ᱠᱷᱮᱢᱟᱣ ᱫᱟᱲᱮᱭᱟᱜᱼᱟ᱾ ᱚᱱᱟᱛᱮ ᱥᱚᱱᱚᱛ ᱡᱤᱣᱤ ᱨᱮᱱᱟᱝ ᱟᱹᱰᱤ ᱡᱟᱹᱨᱩᱲ ᱜᱮᱭᱟ᱾ ᱥᱚᱱᱚᱛ ᱡᱤᱣᱤ ᱫᱚ ᱚᱠᱚᱭ ᱠᱟᱱᱟ ᱵᱚᱱ ᱧᱮᱞ ᱠᱮᱫᱟ? ᱤᱥᱥᱚᱨ ᱠᱟᱱᱟᱭ᱾ ᱥᱚᱱᱚᱛ ᱡᱤᱣᱤ ᱫᱚ ᱩᱱᱤ ᱯᱮᱱᱮ ᱤᱥᱥᱚᱨ ᱨᱮᱱ ᱵᱟᱵᱟ ᱟᱨ ᱦᱚᱯᱚᱱ, ᱩᱱᱠᱤᱱ ᱡᱩᱨᱤ ᱞᱮᱠᱟ ᱠᱟᱱ ᱜᱮᱭᱟ, ᱩᱱᱠᱤᱱ ᱞᱮᱠᱟ ᱠᱟᱱ ᱜᱮᱭᱟᱭ᱾ ᱤᱱᱯᱷᱮᱠᱴ, ᱛᱤᱨᱮ ᱤᱥᱥᱚᱨ ᱵᱟᱵᱟ ᱢᱟᱱᱣᱟ ᱵᱮᱱᱟᱣ ᱨᱮᱱᱟᱝ ᱮ ᱢᱮᱱ ᱞᱮᱫᱟ, "ᱫᱮᱞᱟ ᱵᱚᱱ", let us, English ᱛᱮ ᱢᱮᱱᱫᱟ, "Let us make man", ᱫᱮᱞᱟ ᱵᱚᱱ ᱢᱟᱱᱣᱟ ᱵᱚᱱ ᱛᱮᱭᱟᱨ ᱠᱚᱣᱟ᱾ ᱮᱦᱚᱵ ᱠᱷᱚᱱ ᱜᱮ ᱯᱮᱱᱮ ᱤᱥᱥᱚᱨ ᱨᱮᱱᱟᱝ ᱵᱟᱭᱵᱮᱞ ᱨᱮ ᱚᱞ ᱟᱠᱟᱱᱟ᱾ ᱡᱚᱦᱚᱱ ᱯᱩᱛᱷᱤ ᱨᱮᱵᱚᱱ ᱧᱮᱞ ᱮᱫᱟ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱠᱟᱛᱷᱟ ᱛᱮᱫ ᱫᱚ ᱤᱥᱥᱚᱨᱮ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱥᱟᱶ ᱮ ᱛᱟᱦᱮᱸ ᱠᱟᱱᱟ᱾ ᱩᱱᱤ ᱠᱟᱛᱷᱟ ᱜᱮ ᱦᱚᱲᱢᱚᱭ ᱵᱮᱱᱟᱣ ᱮᱱᱟ ᱟᱨ ᱟᱵᱚ ᱛᱟᱞᱟᱨᱮ ᱰᱮᱨᱟᱭᱮᱱᱟ, ᱤᱢᱟᱱᱩᱭᱮᱞ᱾ ᱟᱨ ᱱᱤᱛᱚᱜ ᱟᱵᱚ ᱛᱟᱞᱟᱨᱮ ᱥᱚᱱᱚᱛ ᱡᱤᱣ ᱨᱩᱯ ᱨᱮ ᱤᱥᱥᱚᱨ ᱵᱟᱵᱟ ᱫᱚ ᱟᱢᱟᱜ ᱟᱨ ᱤᱧᱟᱹᱜ ᱚᱱᱛᱚᱨ ᱨᱮ ᱛᱟᱦᱮᱱ ᱥᱟᱱᱟᱭᱮᱫᱮᱭᱟ᱾ ᱛᱤᱦᱤᱧ ᱱᱤᱛᱚᱜ ᱥᱚᱱᱚᱛ ᱡᱤᱣ ᱟᱢᱟᱜ ᱚᱱᱛᱚᱨ ᱨᱮ ᱡᱟᱭᱜᱟᱢ ᱮᱢ ᱟᱠᱟᱣᱟᱫᱮᱭᱟ ᱥᱮ ᱵᱟᱝ? ᱩᱱᱤ ᱫᱚᱭ ᱠᱷᱚᱡᱚᱜ ᱠᱟᱱᱟ ᱟᱢᱟᱜ ᱟᱨ ᱤᱧᱟᱹᱜ ᱚᱱᱛᱚᱨ ᱨᱮ ᱡᱟᱭᱜᱟ ᱦᱟᱛᱟᱣ᱾ ᱪᱮᱫ ᱞᱟᱹᱜᱤᱫ ᱥᱚᱱᱚᱛ ᱡᱤᱣᱤ ᱫᱚ ᱤᱥᱚᱨ ᱵᱟᱵᱟᱭ ᱮᱢ ᱟᱠᱟᱫ ᱵᱚᱱᱟ? ᱡᱮᱢᱚᱱ ᱟᱵᱚ ᱫᱚ ᱯᱨᱚᱵᱷᱩ ᱡᱤᱥᱩ ᱢᱟᱹᱥᱤ ᱟᱵᱚᱣᱟᱜ ᱡᱤᱵᱚᱱ ᱛᱮᱵᱚᱱ ᱢᱟᱱᱚᱛᱮ, ᱚᱠᱟ ᱠᱚ ᱠᱟᱛᱷᱟ ᱮᱱᱟᱱ ᱵᱚᱱ ᱜᱟᱞᱢᱟᱨᱟᱣ ᱠᱮᱫ, ᱚᱱᱮ ᱚᱱᱟ ᱠᱚᱵᱚᱱ ᱪᱮᱠᱟ ᱫᱟᱲᱮᱭᱟᱜ᱾ ᱡᱤᱥᱩ ᱢᱟᱹᱥᱤᱭᱟᱜ ᱟᱵᱚᱣᱟᱜ ᱡᱤᱵᱚᱱ ᱛᱮ ᱡᱤᱥᱩ ᱢᱟᱹᱥᱤᱭᱟᱜ ᱢᱟᱱ ᱟᱨ ᱢᱚᱦᱤᱢᱟ ᱦᱩᱭᱩᱜ᱾ ᱦᱟᱭ ᱨᱮ, ᱱᱩᱠᱩᱣᱟᱜ ᱡᱤᱵᱚᱱ ᱫᱚ ᱟᱹᱰᱤ ᱫᱚᱥᱨᱟ ᱜᱮᱭᱟ, ᱱᱩᱠᱩᱣᱟᱜ ᱡᱤᱵᱚᱱ ᱫᱚ ᱵᱚᱫᱚᱞ ᱜᱮᱭᱟ, ᱱᱩᱠᱩᱣᱟᱜ ᱪᱟᱞ ᱪᱚᱞᱚᱱ ᱫᱚ ᱵᱚᱫᱚᱞ ᱜᱮᱭᱟ᱾ ᱪᱤᱠᱟᱹᱛᱮ ᱱᱩᱠᱩᱣᱟᱜ ᱪᱟᱞ ᱪᱚᱞᱚᱱ ᱫᱚ ᱵᱚᱫᱚᱞ ᱜᱮᱭᱟ? ᱮᱱᱛᱮ ᱱᱩᱠᱩ ᱫᱚ ᱯᱨᱚᱵᱷᱩ ᱡᱤᱥᱩ ᱢᱟᱹᱥᱤ ᱨᱮᱱ ᱦᱚᱲ ᱠᱟᱱᱟ ᱠᱚ, ᱟᱨ ᱯᱨᱚᱵᱷᱩ ᱡᱤᱥᱩ ᱢᱟᱹᱥᱤ ᱩᱱᱤ ᱨᱮᱱ ᱥᱚᱱᱚᱛ ᱡᱤᱣᱤ ᱱᱩᱠᱩ ᱫᱚᱭ ᱟᱹᱭᱩᱨᱮᱫ ᱠᱚᱣᱟ, ᱚᱱᱟᱛᱮ ᱱᱩᱠᱩ ᱫᱚᱠᱚ ᱫᱚᱥᱨᱟ ᱜᱮᱭᱟ᱾ ᱟᱨ ᱚᱱᱠᱟᱱᱟᱜ ᱡᱤᱵᱚᱱ ᱵᱚᱱ ᱠᱷᱮᱢᱟᱣ ᱞᱮᱠᱷᱟᱱ, ᱛᱚᱵᱮ ᱚᱸᱰᱮ ᱯᱨᱚᱵᱷᱩ ᱡᱤᱥᱩ ᱢᱟᱹᱥᱤᱭᱟᱜ ᱢᱟᱱ ᱟᱨ ᱢᱚᱦᱤᱢᱟ ᱦᱩᱭᱩᱜᱼᱟ᱾ ᱩᱱᱤ ᱠᱚ ᱵᱟᱰᱟᱭᱮᱭᱟ ᱦᱚᱲ ᱠᱚ, ᱩᱱᱤ ᱠᱚ ᱵᱟᱰᱟᱭᱮᱭᱟ ᱡᱮ ᱩᱱᱤ ᱠᱟᱱᱟᱭ ᱵᱟᱵᱟᱧᱪᱟᱣᱤᱡ ᱢᱮᱱᱛᱮ᱾ ᱟᱨ ᱱᱚᱝᱠᱟ ᱞᱮᱠᱟᱛᱮ ᱟᱵᱚᱣᱟᱜ ᱡᱤᱵᱚᱱ ᱛᱮ ᱟᱵᱚ ᱚᱱᱟ ᱜᱚᱦᱟ ᱵᱚᱱ ᱮᱢ ᱫᱟᱲᱮᱭᱟᱜᱼᱟ᱾ ᱥᱚᱱᱚᱛ ᱡᱤᱣᱤ ᱪᱮᱫ ᱞᱟᱹᱜᱤᱫ ᱮ ᱮᱢ ᱟᱠᱟᱣᱟᱫ ᱵᱚᱱᱟ? ᱡᱮᱢᱚᱱ ᱯᱨᱚᱵᱷᱩ ᱡᱤᱥᱩ ᱢᱟᱹᱥᱤ ᱵᱚᱱ ᱢᱟᱱ ᱟᱨ ᱢᱚᱦᱤᱢᱟ ᱵᱚᱱ ᱮᱢ ᱫᱟᱲᱮᱭᱟᱜᱼᱟ, ᱩᱱᱤ ᱨᱮᱱ ᱜᱚᱦᱟ ᱵᱚᱱ ᱦᱩᱭ ᱫᱟᱲᱮᱭᱟᱜᱼᱟ᱾ ᱩᱱᱤ ᱵᱮᱜᱚᱨ ᱛᱮᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱡᱚᱦᱚᱱᱮ ᱚᱞ ᱟᱠᱟᱫ ᱚᱱᱟ 16 ᱦᱟᱹᱴᱤᱧ ᱨᱮᱱᱟᱝ 14 ᱟᱨ 15 ᱠᱟᱹᱞᱤ ᱨᱮ ᱱᱚᱝᱠᱟᱭ ᱢᱮᱱᱫᱟ, "ᱩᱱᱤ ᱥᱟᱹᱨᱤᱭᱟᱜ ᱨᱮᱱ ᱡᱤᱣ ᱜᱮ ᱤᱧᱟᱹᱜ ᱴᱷᱚᱱᱚᱠᱮ ᱥᱚᱫᱚᱨᱟ᱾ ᱩᱱᱤ ᱥᱟᱹᱨᱤᱭᱟᱜ ᱨᱮᱱ ᱡᱤᱣ ᱜᱮ ᱤᱧᱟᱹᱜ ᱴᱷᱚᱱᱚᱠᱮ ᱥᱚᱫᱚᱨᱟ᱾ ᱮᱱᱛᱮ ᱡᱟᱦᱟᱱᱟᱜ ᱜᱤᱧ ᱪᱤᱠᱟᱹᱭ ᱟᱨᱤᱧ ᱨᱚᱲ, ᱚᱱᱟ ᱜᱮ ᱩᱱᱤ ᱫᱚ ᱟᱯᱮ ᱴᱷᱮᱱᱮ ᱥᱚᱫᱚᱨᱟ᱾ ᱵᱟᱵᱟᱣᱟᱜ ᱚᱠᱟ ᱢᱮᱱᱟᱜ ᱛᱟᱭ, ᱚᱱᱟ ᱠᱚ ᱥᱟᱱᱟᱢᱟᱜ ᱜᱮ ᱤᱧᱟᱹᱜ ᱠᱟᱱᱟ᱾ ᱚᱱᱟ ᱤᱭᱟᱹᱛᱮᱧ ᱢᱮᱛᱟᱯᱮ ᱠᱟᱱᱟ, ᱡᱟᱦᱟᱱᱟᱜ ᱜᱤᱧ ᱪᱤᱠᱟᱹᱭ ᱟᱨᱤᱧ ᱨᱚᱲ, ᱚᱱᱟ ᱜᱮ ᱩᱱᱤ ᱫᱚ ᱟᱯᱮᱭᱮ ᱵᱟᱰᱟᱭ ᱟᱪᱚ ᱯᱮᱭᱟ᱾" ᱥᱚᱱᱚᱛ ᱡᱤᱣ ᱟᱹᱰᱤ ᱟᱭᱢᱟ ᱥᱚᱢᱚᱭ ᱟᱵᱚ ᱡᱩᱫᱟᱹ ᱡᱩᱫᱟᱹ ᱨᱩᱯ ᱨᱮ ᱟᱵᱚᱣᱟᱜ ᱚᱱᱛᱚᱨ ᱨᱮ ᱜᱟᱞᱢᱟᱨᱟᱣᱟ᱾ ᱦᱩᱭ ᱫᱟᱲᱮᱭᱟᱜᱼᱟ ᱥᱚᱥᱛᱚᱨ ᱨᱮᱱᱟᱝ ᱠᱟᱛᱷᱟ ᱠᱷᱚᱱᱮ ᱫᱤᱥᱟᱹᱣ ᱟᱵᱚᱱᱟ, ᱦᱩᱭ ᱫᱟᱲᱮᱭᱟᱜᱼᱟ ᱠᱩᱠᱢᱩ ᱛᱮ, ᱟᱭᱢᱟ ᱨᱚᱠᱚᱢᱟᱜ ᱫᱚᱨᱥᱚᱱ ᱛᱮ, ᱟᱭᱢᱟ ᱨᱚᱠᱚᱢ ᱛᱮ ᱥᱚᱱᱚᱛ ᱡᱤᱣ ᱟᱵᱚ ᱥᱚᱸᱜᱮ ᱮ ᱜᱟᱞᱢᱟᱨᱟᱣᱟ᱾ ᱱᱤᱛᱚᱜ ᱱᱚᱰᱮᱧ ᱛᱤᱸᱜᱩ ᱟᱠᱟᱱᱟ, ᱤᱥᱚᱨᱟᱜ ᱠᱟᱛᱷᱟᱧ ᱨᱚᱨᱚᱲ ᱠᱟᱱᱟ, ᱟᱵᱚ ᱱᱚᱰᱮ ᱵᱚᱱ ᱟᱸᱡᱚᱢᱮᱫ ᱠᱟᱱᱟ᱾ ᱥᱚᱱᱚᱛ ᱡᱤᱣ ᱛᱤᱱ ᱫᱷᱟᱹᱵᱤᱡ ᱠᱟᱛᱷᱟ ᱵᱩᱡᱷᱟᱹᱣ ᱞᱟᱹᱜᱤᱫ ᱫᱟᱲᱮ ᱵᱟᱭ ᱮᱢᱟ ᱵᱚᱱ, ᱩᱱ ᱫᱷᱟᱹᱵᱤᱡ ᱵᱟᱵᱚᱱ ᱵᱩᱡᱷᱟᱹᱣ ᱫᱟᱲᱮᱭᱟᱜᱼᱟ᱾ ᱤᱱᱯᱷᱮᱠᱴ, ᱛᱤᱦᱤᱧ ᱱᱚᱰᱮ ᱵᱚᱱ ᱫᱩᱲᱩᱵ ᱟᱠᱟᱱ, ᱮᱠᱮᱱ ᱱᱚᱣᱟ ᱤᱭᱟᱹ ᱛᱮᱜᱮ ᱵᱚᱱ ᱫᱩᱲᱩᱵ ᱟᱠᱟᱱᱟ, ᱮᱱᱛᱮ ᱥᱚᱱᱚᱛ ᱡᱤᱣ, ᱤᱥᱚᱨ ᱨᱮᱱ ᱡᱤᱣ ᱫᱚ ᱟᱵᱚ ᱱᱚᱰᱮ ᱟᱹᱜᱩ ᱟᱠᱟᱫ ᱵᱚᱱᱟ᱾ ᱟᱫᱚ ᱚᱱᱟ ᱤᱭᱟᱹᱛᱮ ᱥᱚᱱᱚᱛ ᱡᱤᱣ ᱫᱚ ᱛᱤᱨᱮ ᱯᱨᱚᱵᱷᱩ ᱡᱤᱥᱩ ᱢᱟᱹᱥᱤ ᱟᱵᱚ ᱵᱚᱱ ᱟᱸᱜᱚᱪ ᱤᱫᱤ ᱠᱟᱱᱟ, ᱟᱵᱚᱣᱟᱜ ᱡᱤᱵᱚᱱ ᱨᱮ ᱥᱚᱱᱚᱛ ᱡᱤᱣ ᱦᱚᱸᱭ ᱦᱤᱡᱩᱜ ᱠᱟᱱᱟ᱾ ᱟᱫᱚ ᱠᱟᱛᱷᱟ ᱱᱚᱣᱟ ᱠᱟᱱᱟ, ᱥᱚᱱᱚᱛ ᱡᱤᱣ ᱫᱚ ᱟᱢᱟᱜ ᱜᱷᱟᱨᱚᱸᱡᱽ ᱨᱮ ᱚᱱᱟ ᱢᱟᱹᱞᱤᱠ ᱨᱮᱭᱟᱜ ᱡᱟᱭᱜᱟ ᱨᱮᱢ ᱫᱩᱲᱩᱵ ᱟᱠᱟᱫᱮᱭᱟ ᱥᱮ ᱟᱢ ᱫᱚ ᱢᱤᱫ ᱠᱚᱱᱟᱪ ᱨᱮᱢ ᱫᱚᱦᱚ ᱟᱠᱟᱫᱮᱭᱟ? ᱤᱥᱥᱚᱨ ᱥᱚᱱᱚᱛ ᱡᱤᱣ ᱚᱠᱟᱨᱮᱢ ᱫᱚᱦᱚ ᱟᱠᱟᱫᱮᱭᱟ? ᱩᱱᱤ ᱵᱮᱜᱚᱨ ᱯᱨᱚᱵᱷᱩ ᱡᱤᱥᱩ ᱢᱟᱹᱥᱤᱭᱟᱜ ᱴᱷᱚᱱᱚᱠ ᱫᱚ ᱟᱵᱚᱣᱟᱜ ᱡᱤᱵᱚᱱ ᱛᱮ ᱵᱟᱝ ᱦᱩᱭ ᱫᱟᱲᱮᱭᱟᱜᱼᱟ᱾ ᱩᱱᱤ ᱫᱚ ᱠᱚᱭ ᱡᱚᱝ ᱡᱤᱵᱚᱱ ᱨᱮ ᱟᱵᱚᱭ ᱟᱹᱭᱩᱨ ᱵᱚᱱᱟ᱾ ᱥᱚᱱᱚᱛ ᱡᱤᱣ ᱫᱚ ᱠᱚᱭ ᱡᱚᱝ ᱡᱤᱵᱚᱱ ᱨᱮ ᱟᱵᱚᱭ ᱟᱹᱭᱩᱨ ᱵᱚᱱᱟ᱾ ᱡᱩᱫᱤ ᱟᱢ ᱠᱚᱭ ᱡᱚᱝ ᱡᱤᱵᱚᱱ ᱨᱮ ᱵᱟᱢ ᱫᱟᱲᱮ ᱠᱮᱴᱮᱡ ᱜᱮ ᱠᱷᱟᱱ, ᱯᱟᱥᱮᱡ ᱦᱩᱭ ᱫᱟᱲᱮᱭᱟᱜᱼᱟ ᱥᱚᱱᱚᱛ ᱡᱤᱣ ᱟᱢᱟᱜ ᱡᱤᱵᱚᱱ ᱨᱮ ᱡᱟᱭᱜᱟ ᱵᱟᱢ ᱮᱢᱟᱭ ᱠᱟᱱᱟ᱾ ᱤᱱᱟᱹ ᱛᱟᱭᱚᱢ ᱵᱚᱱ ᱧᱮᱞ ᱠᱮᱭᱟ, ᱥᱚᱱᱚᱛ ᱡᱤᱣ ᱫᱚ ᱜᱚᱦᱟ ᱮᱢ ᱞᱟᱹᱜᱤᱫ ᱟᱵᱚ ᱫᱟᱲᱮ ᱮᱢᱟ ᱵᱚᱱ ᱠᱟᱱᱟ᱾ ᱥᱚᱱᱚᱛ ᱡᱤᱣ ᱫᱚ ᱜᱚᱦᱟ ᱮᱢ ᱞᱟᱹᱜᱤᱫ ᱟᱵᱚᱭ ᱫᱟᱲᱮ ᱮᱢᱟ ᱵᱚᱱ ᱠᱟᱱᱟ᱾ ᱯᱨᱚᱵᱷᱩ ᱠᱤᱫᱩᱜ ᱵᱚᱱ ᱦᱟᱛᱟᱣᱟ ᱟᱵᱚ ᱡᱚᱛᱚ ᱠᱚ, ᱛᱤᱱᱟᱹᱜ ᱢᱮᱱᱟᱜ ᱵᱚᱱᱟ ᱤᱥᱥᱚᱨ, ᱟᱵᱚ ᱯᱨᱚᱵᱷᱩ ᱡᱤᱥᱩ ᱢᱟᱹᱥᱤ ᱨᱮᱱ ᱜᱤᱫᱽᱨᱟᱹ ᱠᱚ ᱥᱮ ᱤᱥᱥᱚᱨ ᱨᱮᱱ ᱜᱤᱫᱽᱨᱟᱹ ᱠᱚ, ᱯᱨᱚᱵᱷᱩ ᱠᱤᱫᱩᱜ ᱡᱟᱦᱟᱸ ᱛᱤ ᱨᱮᱜᱮ ᱵᱚᱱ ᱦᱟᱛᱟᱣ, ᱚᱸᱰᱮ ᱪᱮᱫ ᱵᱚᱱ ᱨᱚᱲ ᱮᱫᱟ? ᱢᱮᱱᱫᱟ, ᱡᱟᱦᱟᱸ ᱛᱤᱱ ᱨᱮᱜᱮ ᱟᱯᱮ ᱱᱚᱣᱟ ᱯᱮ ᱦᱤᱡᱩᱜ, ᱱᱚᱣᱟ ᱡᱮᱢᱚᱱ ᱯᱮ ᱜᱚᱜ ᱮᱫᱟ ᱡᱮ ᱩᱱᱤ ᱨᱮᱱ ᱜᱚᱦᱟ ᱵᱚᱱ ᱦᱩᱭᱩᱜᱼᱟ, ᱩᱱᱤ ᱨᱮᱱ ᱜᱚᱦᱟ ᱵᱚᱱ ᱦᱩᱭᱩᱜᱼᱟ᱾ ᱥᱚᱱᱚᱛ ᱡᱤᱣ ᱵᱮᱜᱚᱨ ᱛᱮ ᱟᱵᱚ ᱫᱚ ᱜᱚᱦᱟ ᱵᱟᱵᱚᱱ ᱦᱩᱭ ᱫᱟᱲᱮᱭᱟᱜᱼᱟ᱾ ᱪᱮᱫ ᱞᱮᱠᱟ ᱮᱛᱚᱦᱚᱵ ᱨᱮᱧ ᱨᱚᱲ ᱞᱮᱫ ᱞᱮᱠᱟ, ᱟᱯᱚᱥ ᱠᱟᱹᱢᱤ ᱚᱱᱟ ᱨᱮᱱᱟᱝ ᱯᱟᱹᱦᱤᱞ ᱦᱟᱹᱴᱤᱧ ᱨᱮᱱᱟᱝ 8 ᱠᱟᱹᱞᱤ ᱨᱮ ᱢᱮᱱᱫᱟ, ᱢᱮᱱᱠᱷᱟᱱ ᱥᱚᱱᱚᱛ ᱡᱤᱣ ᱟᱯᱮ ᱨᱮ ᱦᱮᱡ ᱞᱮᱱ ᱨᱮ ᱟᱯᱮ ᱫᱚ ᱫᱟᱲᱮ ᱯᱮ ᱧᱟᱢᱟ, ᱟᱨ ᱡᱮᱨᱩᱥᱟᱞᱮᱢ ᱨᱮ, ᱜᱚᱴᱟ ᱡᱤᱦᱩᱫᱤ ᱨᱮ ᱟᱨ ᱥᱟᱢᱟᱨᱤᱭᱟ ᱨᱮ, ᱦᱮᱸ, ᱫᱷᱟᱹᱨᱛᱤ ᱨᱮᱭᱟᱜ ᱢᱩᱪᱟᱹᱫ ᱥᱤᱢᱟᱹᱱᱟ ᱦᱚᱸ ᱦᱟᱹᱵᱤᱡ ᱤᱧ ᱨᱮᱱ ᱜᱚᱦᱟ ᱠᱚᱯᱮ ᱦᱩᱭᱩᱜᱼᱟ᱾ ᱟᱨ ᱯᱨᱚᱵᱷᱩ ᱡᱤᱥᱩ, ᱥᱚᱱᱚᱛ ᱡᱤᱣ ᱵᱮᱜᱚᱨ, ᱪᱮᱫ ᱞᱮᱠᱟᱧ ᱢᱮᱱ ᱠᱮᱫ, ᱯᱨᱚᱵᱷᱩ ᱡᱤᱥᱩ ᱢᱟᱹᱥᱤ ᱵᱟᱰᱟᱭ ᱫᱚ ᱚᱥᱚᱢᱵᱷᱚᱵ ᱜᱮᱭᱟ᱾ ᱡᱤᱥᱩᱭ ᱢᱮᱱᱮᱫ ᱠᱟᱱᱟ, ᱥᱟᱹᱨᱤᱜᱤᱧ ᱢᱮᱛᱟ ᱯᱮ ᱠᱟᱱᱟ, ᱫᱟᱜ ᱟᱨ ᱥᱚᱱᱚᱛ ᱡᱤᱣ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱥᱚᱨᱟᱜ ᱨᱟᱡᱽ ᱨᱮ ᱚᱦᱚᱭ ᱵᱚᱞᱚ ᱞᱮᱱᱟ᱾ ᱡᱚᱦᱚᱱ ᱛᱮᱥᱟᱨ ᱦᱟᱹᱴᱤᱧ 5 ᱠᱟᱹᱞᱤ ᱨᱮ᱾ ᱥᱚᱱᱚᱛ ᱡᱤᱣ ᱵᱮᱜᱚᱨ ᱛᱮ ᱡᱤᱣ ᱥᱮᱫ ᱛᱮ ᱢᱤᱫ ᱦᱚᱲ ᱵᱟᱭ ᱡᱟᱱᱟᱢ ᱟᱠᱟᱱ, ᱩᱱᱤ ᱦᱚᱲ ᱫᱚ ᱥᱮᱨᱢᱟ ᱨᱟᱡᱽ ᱫᱚ ᱛᱤᱥ ᱦᱚᱸ ᱵᱟᱭ ᱧᱟᱢ ᱫᱟᱲᱮᱭᱟᱜᱼᱟ᱾ ᱮᱱᱛᱮᱭ ᱢᱮᱱ ᱮᱫᱟ, ᱡᱟᱦᱟᱸᱭ ᱦᱚᱲᱢᱚ ᱥᱮᱫ ᱞᱮᱠᱟᱛᱮ ᱡᱟᱱᱟᱢ ᱟᱠᱟᱱ, ᱩᱱᱤ ᱫᱚᱭ ᱦᱚᱲᱢᱚ ᱠᱟᱱᱟ, ᱥᱮ ᱡᱤᱞ ᱥᱮᱫ ᱞᱮᱠᱟᱛᱮ ᱡᱟᱱᱟᱢ ᱟᱠᱟᱱ, ᱩᱱᱤ ᱫᱚᱭ ᱡᱤᱞ ᱠᱟᱱᱟ, ᱢᱮᱱᱠᱷᱟᱱ ᱡᱤᱣ ᱥᱮᱫ ᱞᱮᱠᱟᱛᱮ ᱡᱟᱱᱟᱢ ᱟᱠᱟᱱ, ᱩᱱᱤ ᱫᱚᱭ ᱡᱤᱣ ᱠᱟᱱᱟ᱾ ᱚᱱᱟ ᱛᱮᱜᱮ ᱠᱚ ᱢᱮᱱ ᱟᱠᱟᱫᱟ, ᱡᱟᱦᱟᱸᱭ ᱢᱤᱫ ᱫᱚᱢᱮ ᱡᱟᱱᱟᱢᱚᱜ, ᱩᱱᱤ ᱫᱚ ᱵᱟᱨ ᱫᱚᱢᱮ ᱜᱩᱡᱩᱜᱼᱟ, ᱟᱨ ᱡᱟᱦᱟᱸᱭ ᱵᱟᱨ ᱫᱚᱢᱮ ᱡᱟᱱᱟᱢᱚᱜ, ᱩᱱᱤ ᱫᱚ ᱮᱠᱮᱱ ᱢᱤᱫ ᱫᱚᱢ ᱜᱮ ᱜᱩᱡᱩᱜᱼᱟ᱾ ᱟᱹᱰᱤ ᱛᱮᱫ ᱟᱹᱰᱤ ᱦᱟᱦᱟᱲᱟ ᱥᱴᱮᱴᱢᱮᱱᱴ᱾ ᱡᱟᱦᱟᱸᱭ ᱢᱤᱫ ᱫᱚᱢᱮ ᱡᱟᱱᱟᱢᱚᱜ, ᱩᱱᱤ ᱫᱚ ᱵᱟᱨ ᱫᱚᱢᱮ ᱜᱩᱡᱩᱜᱼᱟ, ᱟᱨ ᱡᱟᱦᱟᱸᱭ ᱵᱟᱨ ᱫᱚᱢᱮ ᱡᱟᱱᱟᱢᱚᱜ, ᱩᱱᱤ ᱫᱚ ᱮᱠᱮᱱ ᱢᱤᱫ ᱫᱚᱢᱮ ᱡᱟᱱᱟᱢᱚᱜᱼᱟ᱾ ᱦᱚᱲᱢᱚ ᱥᱮᱫ ᱞᱮᱠᱟᱛᱮ ᱚᱠᱟ ᱡᱟᱱᱟᱢᱟᱜ ᱦᱩᱭ ᱟᱠᱟᱱ, ᱜᱚᱜᱚᱣᱟᱜ ᱠᱩᱠᱷᱤ ᱠᱷᱚᱱ ᱟᱵᱚ ᱱᱚᱣᱟ ᱫᱷᱟᱹᱨᱛᱤ ᱨᱮᱵᱚᱱ ᱦᱮᱡ ᱟᱠᱟᱱ, ᱫᱷᱟᱹᱨᱛᱤ ᱥᱮᱫ ᱞᱮᱠᱟᱛᱮ ᱦᱚᱲᱢᱚ ᱨᱩᱯ ᱨᱮ ᱱᱚᱣᱟ ᱫᱷᱟᱹᱨᱛᱤ ᱨᱮᱵᱚᱱ ᱦᱮᱡ ᱮᱱ, ᱯᱟᱹᱦᱤᱞ ᱡᱟᱱᱟᱢ, ᱚᱱᱟ ᱡᱟᱱᱟᱢ ᱛᱮ ᱟᱵᱚ ᱫᱚ ᱱᱚᱣᱟ ᱫᱷᱟᱹᱨᱛᱤ ᱨᱮᱵᱚᱱ ᱦᱮᱡ ᱟᱠᱟᱱᱟ᱾ ᱟᱨ ᱟᱵᱚᱨᱮᱱ ᱜᱚ ᱵᱟᱵᱟ ᱨᱮᱱ ᱜᱤᱫᱽᱨᱟᱹ ᱵᱚᱱ ᱦᱩᱭ ᱟᱠᱟᱱᱟ᱾ ᱢᱤᱫᱴᱮᱱ ᱦᱚᱲ ᱡᱩᱫᱤ ᱮᱠᱮᱱ ᱱᱚᱣᱟ ᱫᱷᱟᱹᱨᱛᱤ ᱨᱮ ᱡᱟᱱᱟᱢᱮ ᱦᱟᱛᱟᱣ ᱠᱮᱫᱟ ᱟᱨ ᱫᱚᱥᱟᱨ ᱡᱟᱱᱟᱢ, ᱚᱠᱟ ᱫᱚ ᱱᱚᱰᱮ ᱱᱤᱠᱩᱫᱤᱢᱩᱥ ᱟᱨ ᱡᱤᱥᱩ ᱠᱤᱱ ᱜᱟᱞᱢᱟᱨᱟᱜ ᱠᱟᱱ ᱨᱮ ᱠᱤᱱ ᱨᱚᱲ ᱞᱮᱫ, ᱚᱱᱟ ᱫᱚᱥᱟᱨ ᱡᱟᱱᱟᱢ ᱵᱟᱭ ᱧᱟᱢ ᱟᱠᱟᱫ ᱦᱚᱲ ᱫᱚ ᱢᱤᱫ ᱫᱚᱢ ᱢᱟ ᱱᱚᱣᱟ ᱫᱷᱟᱹᱨᱛᱤ ᱨᱮ ᱦᱚᱲᱢᱚ ᱥᱮᱫ ᱞᱮᱠᱟᱛᱮᱭ ᱜᱩᱡᱩᱜ ᱜᱮ, ᱚᱱᱟ ᱥᱟᱶ ᱥᱟᱶᱛᱮ ᱫᱚᱥᱟᱨ ᱜᱩᱡᱩᱜ, ᱚᱠᱟ ᱫᱚ ᱡᱚᱦᱚᱱ ᱥᱚᱫᱚᱨ ᱯᱩᱛᱷᱤ ᱨᱮ ᱚᱞ ᱟᱠᱟᱱ, ᱚᱱᱟ ᱫᱚᱥᱟᱨ ᱜᱩᱡᱩᱜ ᱨᱮᱦᱚᱸ ᱩᱱᱤ ᱫᱚᱭ ᱯᱟᱲᱟᱜᱼᱟ᱾ ᱮᱠᱮᱱ ᱢᱤᱫ ᱫᱚᱢ ᱜᱮ ᱡᱩᱫᱤᱭ ᱡᱟᱱᱟᱢ ᱞᱮᱱᱠᱷᱟᱱ ᱩᱱᱤ ᱫᱚ ᱵᱟᱨ ᱫᱚᱢᱮ ᱜᱩᱡᱩᱜᱼᱟ᱾ ᱢᱮᱱᱠᱷᱟᱱ ᱢᱤᱫᱴᱮᱱ ᱦᱚᱲ ᱦᱚᱲᱢᱚ ᱥᱮᱫ ᱞᱮᱠᱟ ᱥᱮ ᱡᱤᱞ ᱥᱮᱫ ᱞᱮᱠᱟᱛᱮ ᱡᱟᱱᱟᱢ ᱮᱱᱟ, ᱟᱨ ᱚᱱᱟ ᱥᱟᱶ ᱥᱟᱶᱛᱮ ᱩᱱᱤ ᱫᱚ ᱡᱤᱣᱤ ᱥᱮᱫ ᱞᱮᱠᱟᱛᱮ ᱡᱟᱱᱟᱢ ᱮᱱᱟ, ᱛᱚᱵᱮ ᱩᱱᱤ ᱫᱚ ᱢᱤᱫ ᱫᱚᱢᱮ ᱜᱩᱡᱩᱜᱼᱟ᱾ 60 ᱵᱚᱪᱷᱚᱨ, 70 ᱵᱚᱪᱷᱚᱨ, 80 ᱵᱚᱪᱷᱚᱨ, 90 ᱵᱚᱪᱷᱚᱨ ᱩᱢᱮᱨ ᱨᱮ ᱮᱠᱮᱱ ᱦᱚᱲᱢᱚ ᱥᱮᱫ ᱞᱮᱠᱟᱛᱮ ᱜᱩᱡᱩᱜᱼᱟ, ᱢᱮᱱᱠᱷᱟᱱ ᱡᱤᱣᱤ ᱥᱮᱫ ᱞᱮᱠᱟᱛᱮ ᱚᱠᱟ ᱫᱚᱥᱟᱨ ᱜᱩᱡᱩᱜ ᱡᱚᱦᱚᱱ ᱥᱚᱫᱚᱨ ᱨᱮ ᱚᱞ ᱟᱠᱟᱱ, ᱚᱱᱟ ᱫᱚᱥᱟᱨ ᱜᱩᱡᱩᱜ ᱫᱚ ᱩᱱᱤ ᱫᱚ ᱵᱟᱭ ᱪᱟᱠᱷᱟᱭᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱢᱮᱱᱫᱟ, "ᱤᱧ ᱨᱮ ᱡᱟᱦᱟᱸᱭ ᱯᱟᱹᱛᱭᱟᱹᱜ ᱠᱟᱱ, ᱩᱱᱤ ᱫᱚ ᱢᱚᱨᱚᱱ ᱠᱷᱚᱱ ᱡᱤᱭᱚᱱ ᱛᱮ ᱯᱟᱨᱚᱢ ᱟᱠᱟᱱᱟ᱾" ᱦᱟᱞᱮᱞᱩᱭᱟ! "ᱤᱧ ᱨᱮ ᱡᱟᱦᱟᱸᱭ ᱯᱟᱹᱛᱭᱟᱹᱜ ᱠᱟᱱ, ᱩᱱᱤ ᱫᱚ ᱢᱚᱨᱚᱱ ᱠᱷᱚᱱ ᱡᱤᱭᱚᱱ ᱛᱮ ᱯᱟᱨᱚᱢ ᱟᱠᱟᱱᱟ᱾" ᱯᱨᱚᱵᱷᱩᱭ ᱢᱮᱱ ᱮᱫᱟ, "ᱤᱧ ᱨᱮ ᱡᱟᱦᱟᱸᱭ ᱯᱟᱹᱛᱭᱟᱹᱜ ᱠᱟᱱ, ᱩᱱᱤ ᱫᱚᱭ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾" ᱛᱤᱱᱟᱹᱜ ᱢᱟᱨᱟᱝ ᱟᱥ ᱢᱮᱱᱟᱜ ᱛᱟᱵᱚᱱᱟ᱾ ᱟᱵᱚ ᱫᱚ ᱵᱟᱵᱚᱱ ᱜᱩᱡᱩᱜᱼᱟ, ᱟᱵᱚ ᱫᱚ ᱡᱟᱭᱡᱩᱜᱽ ᱡᱤᱭᱚᱱ ᱢᱮᱱᱟᱜ ᱛᱟᱵᱚᱱᱟ᱾ ᱤᱧ ᱫᱚ ᱡᱟᱣᱜᱤᱧ ᱢᱮᱛᱟ ᱠᱚᱣᱟ, ᱡᱟᱦᱟᱸ ᱛᱤᱥ ᱯᱮ ᱟᱸᱡᱚᱢ ᱞᱮᱠᱷᱟᱡ ᱯᱟᱥᱴᱚᱨ ᱥᱩᱥᱤᱞ ᱢᱟᱨᱟᱱᱰᱤ ᱜᱚᱡ ᱮᱱᱟ, ᱟᱞᱚᱯᱮ ᱯᱟᱹᱛᱭᱟᱹᱜᱼᱟ᱾ ᱤᱧ ᱫᱚ ᱵᱟᱹᱧ ᱜᱩᱡᱩᱜᱼᱟ, ᱮᱠᱮᱱ ᱤᱧᱟᱹᱜ ᱮᱰᱨᱮᱥ ᱤᱧ ᱵᱚᱫᱚᱞᱟ᱾ ᱱᱤᱛᱚᱜ ᱫᱚ 9B ᱢᱮᱦᱮᱨ ᱟᱞᱤ ᱨᱳᱰ, ᱠᱳᱞᱠᱟᱛᱟ ᱨᱤᱧ ᱛᱟᱦᱮᱱ ᱠᱟᱱᱟ, ᱢᱮᱱᱠᱷᱟᱡ ᱛᱤᱨᱮ ᱯᱨᱚᱵᱷᱩ ᱨᱮᱧ ᱡᱟᱹᱯᱤᱫ ᱞᱮᱠᱷᱟᱱ ᱤᱧ ᱫᱚ ᱥᱮᱨᱢᱟ ᱨᱮᱧ ᱪᱟᱞᱟᱜᱼᱟ, ᱤᱧᱟᱹᱜ ᱮᱰᱨᱮᱥ ᱵᱚᱫᱚᱞ ᱮᱱᱟ᱾ ᱦᱟᱞᱮᱞᱩᱭᱟ! ᱤᱧ ᱫᱚ ᱵᱟᱹᱧ ᱜᱩᱡᱩᱜᱼᱟ᱾ ᱮᱱᱛᱮ ᱯᱨᱚᱵᱷᱩ ᱡᱤᱥᱩ ᱢᱟᱹᱥᱤ ᱢᱮᱱ ᱟᱠᱟᱫᱟ, ᱡᱟᱦᱟᱸᱭ ᱤᱧ ᱨᱮᱭ ᱯᱟᱹᱛᱭᱟᱹᱜ ᱠᱟᱱ, ᱩᱱᱤ ᱫᱚ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱡᱟᱦᱟᱸᱭ ᱫᱚᱥᱟᱨ ᱡᱟᱱᱟᱢᱮ ᱧᱟᱢ ᱟᱠᱟᱫ, ᱩᱱᱤ ᱫᱚ ᱛᱤᱥ ᱦᱚᱸ ᱫᱚᱥᱟᱨ ᱜᱩᱡᱩᱜ ᱫᱚ ᱵᱟᱭ ᱪᱟᱠᱷᱟᱭᱟ᱾ ᱮᱠᱮᱱ ᱢᱤᱫ ᱫᱚᱢ ᱜᱮ ᱱᱚᱣᱟ ᱦᱚᱲᱢᱚ ᱥᱮᱫ ᱞᱮᱠᱟᱛᱮᱭ ᱜᱩᱡᱩᱜᱼᱟ᱾ ᱡᱟᱦᱟᱸᱭ ᱢᱤᱫ ᱫᱚᱢᱮ ᱡᱟᱱᱟᱢ ᱟᱠᱟᱱ, ᱵᱟᱨ ᱫᱚᱢᱮ ᱜᱩᱡᱩᱜᱼᱟ᱾ ᱡᱟᱦᱟᱸᱭ ᱵᱟᱨ ᱫᱚᱢᱮ ᱡᱟᱱᱟᱢ ᱟᱠᱟᱱ, ᱩᱱᱤ ᱫᱚ ᱢᱤᱫ ᱫᱚᱢ ᱜᱮᱭ ᱜᱩᱡᱩᱜᱼᱟ᱾ ᱚᱱᱟᱛᱮ ᱫᱚᱥᱟᱨ ᱡᱟᱱᱟᱢ ᱫᱚ ᱟᱹᱰᱤ ᱛᱮᱫ ᱟᱹᱰᱤ ᱡᱟᱹᱨᱩᱲ ᱜᱮᱭᱟ᱾ ᱫᱚᱥᱟᱨ ᱡᱟᱱᱟᱢ ᱫᱚ ᱛᱤᱱ ᱨᱮ ᱦᱩᱭᱩᱜ ᱠᱟᱱᱟ? ᱛᱤᱨᱮ ᱯᱨᱚᱵᱷᱩ ᱡᱤᱥᱩ ᱢᱟᱹᱥᱤ ᱟᱵᱚ ᱵᱟᱵᱟᱧᱪᱟᱣᱤᱡ ᱢᱮᱱ ᱠᱟᱛᱮ ᱵᱚᱱ ᱟᱸᱜᱚᱪ ᱤᱫᱤ ᱠᱟᱱᱟ᱾ ᱛᱤᱨᱮ ᱢᱤᱫᱴᱮᱡ ᱦᱚᱲᱮ ᱢᱮᱱ ᱮᱫᱟ, "ᱤᱧ ᱫᱚᱧ ᱠᱟᱹᱭᱟᱱ ᱢᱟᱱᱣᱟ ᱠᱟᱱᱟ ᱯᱨᱚᱵᱷᱩ, ᱥᱟᱹᱨᱤᱜᱮ ᱤᱧ ᱫᱚᱧ ᱠᱟᱹᱭᱟᱱ ᱵᱚᱝᱥᱚ ᱠᱟᱱᱟ, ᱵᱟᱹᱲᱤᱡ ᱠᱟᱹᱢᱤᱧ ᱠᱟᱹᱢᱤᱭᱮᱫ ᱚᱱᱟ ᱛᱮᱫᱚ ᱵᱟᱝ, ᱠᱟᱹᱭᱟᱱ ᱵᱚᱝᱥᱚ ᱠᱟᱹᱱᱟᱹᱧ ᱯᱨᱚᱵᱷᱩ, ᱚᱱᱟᱛᱮᱧ ᱠᱟᱹᱭᱟᱱ ᱦᱚᱲ ᱠᱟᱱᱟ᱾" ᱟᱵᱚ ᱫᱚ ᱵᱟᱹᱲᱤᱡ ᱠᱟᱹᱢᱤ ᱵᱚᱱ ᱠᱟᱹᱢᱤᱭᱮᱫ, ᱚᱱᱟᱛᱮ ᱠᱟᱹᱭᱟᱱ ᱦᱚᱲ ᱫᱚᱵᱚᱱ ᱵᱟᱝ ᱠᱟᱱᱟ᱾ ᱟᱵᱚ ᱫᱚᱵᱚᱱ ᱠᱟᱹᱭᱟᱱ ᱦᱚᱲ ᱠᱟᱱᱟ, ᱚᱱᱟᱛᱮ ᱵᱟᱹᱲᱤᱡ ᱠᱟᱹᱢᱤ ᱵᱚᱱ ᱠᱟᱹᱢᱤᱭᱟ᱾ ᱛᱟᱠ ᱛᱟᱠ ᱨᱮ ᱤᱧ ᱱᱚᱝᱠᱟᱧ ᱵᱩᱡᱷᱟᱹᱣ ᱦᱚᱪᱚ ᱠᱚᱣᱟ, ᱥᱮᱛᱟ ᱫᱚᱠᱚ ᱵᱷᱳᱜᱟ, ᱦᱮᱸ ᱥᱮ ᱵᱟᱝ? ᱥᱮᱛᱟ ᱠᱚ ᱵᱷᱳᱜᱟ, ᱟᱯᱮ ᱥᱮᱫ ᱠᱚ ᱵᱷᱳᱜᱽ ᱜᱮᱭᱟ? ᱥᱮᱛᱟ ᱫᱚᱭ ᱵᱷᱳᱜᱟ, ᱚᱱᱟᱛᱮᱭ ᱥᱮᱛᱟ ᱠᱟᱱᱟ, ᱥᱮ ᱥᱮᱛᱟ ᱠᱟᱱᱟ, ᱚᱱᱟᱛᱮᱭ ᱵᱷᱳᱜᱟ? ᱟᱨ ᱢᱤᱫ ᱫᱚᱢ ᱤᱧ ᱨᱚᱲᱟ, ᱥᱮᱛᱟ ᱫᱚ ᱵᱷᱳᱜ ᱮᱫᱟᱭ, ᱚᱱᱟᱛᱮᱭ ᱥᱮᱛᱟ ᱠᱟᱱᱟ, ᱥᱮ ᱥᱮᱛᱟ ᱠᱟᱱᱟ, ᱚᱱᱟᱛᱮᱭ ᱵᱷᱳᱜᱟ? ᱥᱮᱛᱟ ᱫᱚᱭ ᱥᱮᱛᱟ ᱠᱟᱱᱟ, ᱚᱱᱟᱛᱮᱭ ᱵᱷᱳᱜᱟ᱾ ᱩᱱᱤ ᱫᱚ ᱡᱟᱦᱟᱸ ᱛᱤᱱᱟᱹᱜ ᱜᱮᱢ ᱛᱷᱤᱨᱤ, ᱡᱟᱦᱟᱸ ᱛᱤᱱᱟᱹᱜ ᱜᱮᱢ ᱪᱮᱠᱟᱭ, ᱵᱟᱭ ᱛᱷᱤᱨᱚᱜᱼᱟ᱾ 10 ᱫᱤᱱ ᱜᱟᱱ ᱢᱚᱪᱟ ᱛᱚᱞ ᱠᱟᱛᱟᱭ ᱢᱮ, ᱨᱟᱲᱟ ᱥᱟᱶᱛᱮ ᱟᱨᱦᱚᱸᱭ ᱵᱷᱳᱜ ᱠᱮᱫ ᱜᱮ᱾ ᱥᱮᱛᱟ ᱫᱚᱭ ᱥᱮᱛᱟ ᱠᱟᱱᱟ, ᱚᱱᱟᱛᱮ ᱵᱷᱳᱜ ᱮᱫᱟ᱾ ᱚᱱᱠᱟ ᱞᱮᱠᱟᱜᱮ ᱟᱵᱚ ᱢᱟᱱᱣᱟ ᱠᱚ ᱠᱟᱹᱭ ᱫᱟᱵᱚᱱ, ᱚᱱᱟᱛᱮ ᱠᱟᱹᱭᱟᱱ ᱢᱟᱱᱣᱟ ᱫᱚᱵᱚᱱ ᱵᱟᱝ ᱠᱟᱱᱟ᱾ ᱟᱵᱚ ᱫᱚᱵᱚᱱ ᱠᱟᱹᱭᱟᱱ ᱢᱟᱱᱣᱟ ᱠᱟᱱᱟ, ᱚᱱᱟ ᱛᱮᱜᱮ ᱵᱚᱱ ᱠᱟᱹᱭᱮᱫ ᱠᱟᱱᱟ᱾ ᱠᱟᱹᱭ ᱫᱚ ᱤᱧᱟᱹᱜ ᱜᱚᱜᱚᱣᱟᱜ ᱠᱩᱠᱷᱤ ᱠᱷᱚᱱ ᱜᱮ ᱤᱧᱟᱹᱜ ᱱᱚᱣᱟ ᱦᱚᱲᱢᱚ ᱨᱮ ᱦᱮᱡ ᱟᱠᱟᱱᱟ᱾ ᱜᱤᱫᱽᱨᱟᱹ ᱚᱠᱚᱭ ᱮᱲᱮ ᱨᱚᱲ ᱵᱚᱱ ᱪᱮᱫ ᱟᱠᱚ ᱠᱟᱱᱟ? ᱥᱟᱹᱨᱤ ᱨᱚᱲ ᱪᱮᱫ ᱫᱚ ᱪᱮᱫ ᱞᱮᱠᱟᱛᱮᱢ ᱪᱮᱫ ᱟᱭᱟ, ᱪᱮᱫ ᱞᱮᱠᱟᱛᱮ ᱢᱚᱡᱽ ᱤ ᱵᱮᱵᱚᱦᱟᱨ ᱞᱟᱹᱜᱤᱫ ᱤᱧ ᱪᱮᱫ ᱟᱭᱟ, ᱚᱱᱟ ᱫᱚᱵᱚᱱ ᱪᱮᱫ ᱟᱠᱚᱣᱟ᱾ ᱥᱮᱛᱟ ᱫᱚ ᱯᱩᱱ ᱠᱟᱴᱟ ᱛᱮᱠᱚ ᱛᱟᱲᱟᱢᱟ, ᱦᱮᱸ ᱥᱮ ᱵᱟᱝ? ᱢᱮᱱᱠᱷᱟᱱ ᱥᱟᱨᱠᱤᱥ ᱫᱚ ᱵᱟᱨ ᱠᱟᱴᱟ ᱛᱮᱠᱚ ᱛᱟᱲᱟᱢᱟ᱾ ᱪᱮᱫᱟᱜ? ᱪᱮᱫᱟᱜ ᱡᱮ ᱩᱱᱠᱩ ᱫᱚ ᱴᱨᱮᱱᱤᱝ ᱠᱚ ᱧᱟᱢ ᱟᱠᱟᱫᱟ᱾ ᱚᱱᱟ ᱫᱚ ᱱᱮᱪᱟᱨᱟᱞ ᱦᱮᱵᱤᱴ ᱫᱚ ᱵᱟᱝ ᱠᱟᱱ ᱛᱟᱠᱚᱣᱟ, ᱚᱱᱟ ᱫᱚ ᱥᱣᱟᱵᱷᱟᱵᱤᱠ ᱱᱤᱭᱚᱢ ᱫᱚ ᱵᱟᱝ ᱠᱟᱱ ᱛᱟᱠᱚᱣᱟ ᱡᱮ ᱵᱟᱨ ᱠᱟᱴᱟ ᱛᱮᱠᱚ ᱛᱟᱲᱟᱢ᱾ ᱚᱱᱟ ᱞᱟᱹᱜᱤᱫ ᱫᱚ ᱴᱨᱮᱱᱤᱝ ᱧᱟᱢ ᱦᱩᱭᱩᱜ ᱛᱟᱵᱚᱱᱟ᱾ ᱟᱵᱚᱨᱮᱱ ᱜᱤᱫᱽᱨᱟᱹ ᱫᱷᱚᱨᱚᱢ ᱰᱟᱦᱟᱨ ᱨᱮ ᱪᱟᱞᱟᱜ ᱞᱟᱹᱜᱤᱫ ᱴᱨᱮᱱᱤᱝ ᱮᱢᱟ ᱠᱚ ᱦᱩᱭᱩᱜ ᱠᱟᱱ ᱛᱟᱵᱚᱱᱟ᱾ ᱪᱮᱫᱟᱜ? ᱪᱮᱫᱟᱜ ᱡᱮ ᱟᱵᱚᱣᱟᱜ ᱥᱚᱵᱷᱟᱵ ᱨᱮᱫᱚ ᱪᱮᱫ ᱢᱮᱱᱟᱜᱼᱟ? ᱩᱱᱤ ᱥᱮᱛᱟᱣᱟᱜ ᱥᱚᱵᱷᱟᱵ ᱨᱮ ᱯᱩᱱ ᱠᱟᱴᱟ ᱛᱮ ᱛᱟᱲᱟᱢ ᱨᱮᱱᱟᱜ ᱥᱚᱵᱷᱟᱵ ᱢᱮᱱᱟᱜᱼᱟ, ᱚᱱᱠᱟᱜᱮ ᱟᱵᱚ ᱦᱚᱸ, ᱟᱵᱚᱣᱟᱜ ᱢᱚᱱᱮ ᱚᱱᱛᱚᱨ ᱨᱮᱦᱚᱸ ᱠᱟᱹᱭ ᱨᱮᱱᱟᱜ ᱥᱚᱵᱷᱟᱵ ᱢᱮᱱᱟᱜᱼᱟ᱾ ᱢᱮᱱᱠᱷᱟᱱ ᱛᱤᱨᱮ ᱢᱤᱫᱴᱮᱱ ᱦᱚᱲᱮ ᱢᱮᱱᱫᱟ, "ᱮ ᱯᱨᱚᱵᱷᱩ, ᱤᱧ ᱫᱚᱧ ᱠᱟᱹᱭᱟᱱ ᱢᱟᱱᱣᱟ ᱠᱟᱱᱟ, ᱤᱧᱟᱹᱜ ᱠᱟᱹᱭ ᱠᱚ ᱤᱠᱟᱹ ᱠᱟᱹᱛᱤᱧ ᱢᱮ, ᱥᱟᱨᱦᱟᱣᱮᱫ ᱢᱮ ᱠᱟᱹᱱᱟᱹᱧ, ᱟᱢ ᱫᱚ ᱤᱧᱟᱹᱜ ᱠᱟᱹᱭ ᱞᱟᱹᱜᱤᱫ ᱠᱨᱩᱥ ᱠᱟᱴ ᱨᱮᱢ ᱫᱟᱲᱮᱭᱮᱱᱟ, ᱤᱧᱟᱹᱜ ᱥᱟᱹᱡᱟᱹᱭᱮᱢ ᱜᱚᱜ ᱮᱱᱟ, ᱦᱟᱹᱱᱤ ᱧᱮᱞᱮ ᱯᱮ ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤ ᱠᱮᱫ ᱠᱟᱱ᱾ ᱮ ᱯᱨᱚᱵᱷᱩ, ᱤᱧᱟᱹᱜ ᱠᱟᱹᱭᱮᱢ ᱜᱚᱜ ᱠᱮᱫᱟ ᱟᱨ ᱚᱱᱟ ᱠᱨᱩᱥ ᱠᱟᱴ ᱨᱮᱢ ᱫᱟᱲᱮᱭᱮᱱᱟ, ᱤᱧᱟᱹᱜ ᱠᱟᱹᱭᱮᱢ ᱤᱠᱟᱹ ᱠᱮᱫ ᱛᱤᱧᱟᱹ, ᱚᱱᱟ ᱤᱭᱟᱹᱛᱮ ᱟᱹᱰᱤ ᱟᱭᱢᱟ ᱥᱟᱨᱦᱟᱣ, ᱤᱧᱟᱹᱜ ᱚᱱᱛᱚᱨ ᱨᱮ ᱦᱤᱡᱩᱜ ᱢᱮ ᱟᱨ ᱤᱧᱟᱹᱜ ᱡᱤᱵᱚᱱ ᱫᱚ ᱟᱢᱤᱧ ᱡᱤᱢᱟᱹᱣᱟᱢ ᱠᱟᱱᱟ, ᱛᱤᱦᱤᱧ ᱠᱷᱚᱱ ᱟᱢ ᱜᱮ ᱤᱧᱟᱹᱜ ᱡᱤᱵᱚᱱ ᱨᱮᱱ ᱢᱟᱹᱞᱤᱠ ᱵᱮᱱᱟᱜ ᱢᱮ᱾" ᱛᱤᱨᱮ ᱚᱱᱠᱟ ᱠᱚᱭ ᱠᱟᱛᱮ ᱯᱨᱚᱵᱷᱩ ᱡᱤᱥᱩ ᱢᱟᱹᱥᱤ ᱵᱚᱱ ᱫᱮᱞᱟᱣᱟᱭ ᱠᱟᱱᱟ, ᱟᱵᱚᱨᱮᱱ ᱯᱨᱚᱵᱷᱩ ᱢᱮᱱ ᱠᱟᱛᱮ ᱵᱚᱱ ᱟᱸᱜᱚᱪ ᱮᱫᱮ ᱠᱟᱱᱟ, ᱚᱸᱰᱮ ᱜᱮ ᱟᱵᱚᱣᱟᱜ ᱫᱚ ᱫᱚᱥᱟᱨ ᱡᱟᱱᱟᱢ ᱦᱩᱭᱩᱜ ᱠᱟᱱᱟ᱾ ᱮᱱᱛᱮ ᱵᱟᱭᱵᱮᱞᱮ ᱢᱮᱱᱫᱟ, ᱛᱤᱱᱟᱹᱜ ᱠᱚ ᱯᱟᱹᱛᱭᱟᱹᱣᱟ, ᱛᱤᱱᱟᱹᱜ ᱠᱚ ᱩᱱᱤ ᱠᱚ ᱟᱸᱜᱚᱪ ᱠᱮᱫᱮ, ᱩᱱᱠᱩ ᱡᱚᱛᱚ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨᱤ ᱮᱢᱟᱫ ᱠᱚᱣᱟ᱾ ᱡᱚᱦᱚᱱ ᱯᱟᱹᱦᱤᱞ ᱦᱟᱹᱴᱤᱧ, ᱚᱱᱟ ᱨᱮᱱᱟᱜ 12 ᱠᱟᱹᱞᱤ᱾ ᱚᱠᱟ ᱫᱤᱱ ᱦᱤᱞᱳᱜ ᱦᱚᱲᱢᱚ ᱥᱮᱫ ᱞᱮᱠᱟᱛᱮᱧ ᱡᱟᱱᱟᱢᱮᱱ, ᱩᱱ ᱦᱤᱞᱳᱜ ᱤᱧ ᱫᱚ ᱤᱧ ᱨᱮᱱ ᱜᱚ ᱟᱨ ᱵᱟᱵᱟ ᱨᱮᱱ ᱜᱤᱫᱽᱨᱟᱹᱧ ᱦᱩᱭᱱᱟ᱾ ᱢᱮᱱᱠᱷᱟᱱ ᱚᱠᱟ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱟᱸᱜᱚᱪ ᱠᱮᱫᱮ ᱛᱮ ᱡᱤᱣᱤ ᱥᱮᱫ ᱞᱮᱠᱟᱛᱮᱧ ᱡᱟᱱᱟᱢᱮᱱ, ᱩᱱ ᱦᱤᱞᱳᱜ ᱤᱧ ᱫᱚ ᱥᱮᱨᱢᱟ ᱵᱟᱵᱟ ᱨᱮᱱ ᱜᱤᱫᱽᱨᱟᱹᱧ ᱦᱩᱭᱱᱟ᱾ ᱦᱟᱞᱮᱞᱩᱭᱟ᱾ ᱡᱩᱫᱤ ᱟᱢ ᱯᱨᱚᱵᱷᱩ ᱡᱤᱥᱩ ᱢᱟᱹᱥᱤᱢ ᱟᱸᱜᱚᱪ ᱟᱠᱟᱫᱮ, ᱟᱢ ᱫᱚ ᱩᱱᱤ ᱥᱮᱨᱢᱟ ᱵᱟᱵᱟ ᱨᱮᱱ ᱟᱢ ᱫᱚ ᱜᱤᱫᱽᱨᱟᱹᱢ ᱦᱩᱭ ᱟᱠᱟᱱᱟ᱾ ᱡᱤᱥᱩᱭ ᱢᱮᱱᱮᱫ ᱠᱟᱱᱟ, ᱥᱟᱹᱨᱤᱜᱤᱧ ᱢᱮᱛᱟ ᱯᱮ ᱠᱟᱱᱟ, ᱫᱟᱜ ᱟᱨ ᱥᱚᱱᱚᱛ ᱡᱤᱣᱤ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱚᱨᱟᱜ ᱨᱟᱡᱽ ᱚᱦᱚᱭ ᱵᱚᱞᱚ ᱫᱟᱲᱮᱭᱟᱜᱼᱟ᱾ ᱛᱤᱦᱤᱧ ᱡᱮ ᱟᱵᱚ ᱱᱚᱰᱮ ᱵᱚᱱ ᱫᱩᱲᱩᱵ ᱟᱠᱟᱱ, ᱛᱤᱦᱤᱧ ᱡᱮ ᱟᱵᱚ ᱵᱚᱱ ᱵᱟᱧᱪᱟᱣ ᱵᱚᱱ ᱧᱟᱢ ᱟᱠᱟᱫ, ᱱᱚᱣᱟ ᱫᱚ ᱥᱚᱱᱚᱛ ᱡᱤᱣᱟᱜ ᱠᱟᱹᱢᱤ ᱠᱟᱱᱟ᱾ ᱥᱚᱱᱚᱛ ᱡᱤᱣᱟᱜ ᱠᱟᱹᱢᱤ ᱠᱟᱨᱚᱱ ᱛᱮᱜᱮ ᱛᱮᱦᱮᱧ ᱟᱵᱚ ᱱᱚᱰᱮ ᱫᱩᱲᱩᱵ ᱟᱠᱟᱱ ᱢᱮᱱᱟᱜ ᱵᱚᱱᱟ᱾ ᱥᱚᱱᱚᱛ ᱡᱤᱣᱤ ᱫᱚ ᱟᱵᱚ ᱛᱟᱞᱟᱨᱮ ᱛᱟᱦᱮᱱ ᱞᱟᱹᱜᱤᱫ ᱤᱥᱚᱨ ᱵᱟᱵᱟᱭ ᱠᱩᱞ ᱟᱠᱟᱫᱮᱭᱟ᱾ ᱥᱚᱱᱚᱛ ᱡᱤᱣᱤ ᱛᱮ ᱯᱮᱨᱮᱡᱚᱜ ᱵᱟᱵᱚᱛ ᱵᱟᱭᱵᱮᱞ ᱮ ᱢᱮᱱᱮᱫ ᱠᱟᱱᱟ, ᱥᱚᱱᱚᱛ ᱡᱤᱣᱤ ᱛᱮ ᱯᱮᱨᱮᱡᱚᱜ ᱯᱮ, be filled with the Holy Spirit. ᱥᱚᱱᱚᱛ ᱡᱤᱣᱤ ᱛᱮ ᱯᱮᱨᱮᱡᱚᱜ ᱯᱮ᱾ ᱥᱚᱱᱚᱛ ᱡᱤᱣᱤ ᱛᱮ ᱯᱮᱨᱮᱡᱚᱜ ᱨᱮᱱᱟᱝ ᱢᱟᱱᱮ ᱫᱚ ᱪᱮᱫ ᱠᱟᱱᱟ? ᱚᱱᱟ ᱢᱤᱫ ᱜᱷᱟᱹᱲᱤ ᱵᱚᱱ ᱧᱮᱞᱟ᱾ ᱥᱚᱱᱚᱛ ᱡᱤᱣᱤ ᱛᱮ ᱯᱮᱨᱮᱡᱚᱜ ᱨᱮᱱᱟᱝ ᱢᱟᱱᱮ ᱫᱚ ᱪᱮᱫ ᱠᱟᱱᱟ? ᱥᱚᱱᱚᱛ ᱡᱤᱣᱤ ᱛᱮ ᱯᱮᱨᱮᱡᱚᱜ ᱨᱮᱱᱟᱝ ᱢᱟᱱᱮ ᱫᱚ ᱡᱮᱢᱚᱱ ᱢᱟᱹᱥᱤ ᱨᱮ ᱟᱵᱚ ᱡᱟᱢᱟᱲ ᱟᱠᱟᱭ ᱵᱚᱱ ᱛᱟᱦᱮᱱ, ᱢᱟᱹᱥᱤ ᱨᱮ ᱡᱮᱢᱚᱱ ᱟᱵᱚ ᱡᱟᱢᱟᱲ ᱟᱠᱟᱭ ᱵᱚᱱ ᱛᱟᱦᱮᱱ᱾ ᱥᱚᱱᱚᱛ ᱡᱤᱣᱤ ᱛᱮ ᱯᱮᱨᱮᱡᱚᱜ ᱨᱮᱱᱟᱝ ᱢᱟᱱᱮ ᱫᱚ ᱱᱚᱣᱟ ᱠᱟᱱᱟ᱾ ᱡᱩᱫᱤ ᱵᱚᱱ ᱧᱮᱞ ᱞᱮᱠᱷᱟᱡ, ᱡᱚᱦᱚᱱ, ᱵᱟᱝ, ᱦᱮᱸ, ᱡᱚᱦᱚᱱ ᱚᱱᱟ ᱨᱮᱱᱟᱝ 16 ᱦᱟᱹᱴᱤᱧ ᱨᱮᱱᱟᱝ ᱯᱟᱹᱦᱤᱞ ᱠᱟᱹᱞᱤ ᱠᱷᱚᱡ 8 ᱠᱟᱹᱞᱤ ᱫᱷᱟᱹᱵᱤᱡ ᱱᱚᱰᱮ ᱢᱮᱱᱫᱟ, ᱤᱧ ᱫᱚ ᱱᱚᱣᱟ ᱠᱚ ᱡᱚᱛᱚ ᱠᱟᱛᱷᱟᱧ ᱞᱟᱹᱭ ᱟᱯᱮᱭᱟ, ᱡᱮᱢᱚᱱ ᱢᱚᱱ ᱨᱮ ᱟᱞᱚ ᱯᱮ ᱛᱟᱹᱠᱤᱡᱚᱜ᱾ ᱥᱩᱱᱟᱹᱜᱚᱜ ᱠᱷᱚᱱ ᱠᱚ ᱩᱰᱩᱠ ᱤᱫᱤ ᱯᱮᱭᱟ᱾ ᱟᱨ ᱱᱚᱝᱠᱟᱱ ᱚᱠᱛᱮ ᱦᱤᱡᱩᱜ ᱠᱟᱱᱟ, ᱚᱱᱮ ᱚᱠᱟᱨᱮ ᱟᱯᱮ ᱠᱚ ᱜᱚᱡ ᱯᱮ, ᱩᱱᱠᱩ ᱫᱚᱠᱚ ᱢᱮᱱ ᱡᱚᱝᱟ, ᱤᱥᱥᱚᱨ ᱜᱮᱞᱮ ᱥᱮᱣᱟᱣᱟᱭ ᱠᱟᱱᱟ ᱢᱮᱱᱛᱮ᱾ ᱩᱱᱠᱩ ᱫᱚ ᱱᱚᱣᱟ ᱤᱭᱟᱹ ᱛᱮᱠᱚ ᱚᱱᱠᱟᱭᱟ, ᱮᱱᱛᱮ ᱵᱟᱵᱟ ᱦᱚᱸ ᱵᱟᱠᱚ ᱵᱟᱰᱟᱭ ᱠᱟᱫᱮᱭᱟ ᱟᱨ ᱤᱧ ᱦᱚᱸ ᱵᱟᱠᱚ ᱵᱟᱰᱟᱭ ᱠᱟᱫᱤᱧᱟ᱾ ᱛᱚᱵᱮ ᱥᱚᱢᱚᱭ ᱟᱹᱰᱤ ᱡᱟᱹᱥᱛᱤ ᱵᱟᱹᱱᱩᱜ ᱛᱟᱵᱚᱱᱟ, ᱯᱟᱥᱮ ᱚᱱᱟᱛᱮ ᱯᱩᱨᱟᱹ ᱫᱚ ᱵᱟᱹᱧ ᱯᱟᱲᱦᱟᱣ ᱮᱫᱟ᱾ ᱱᱚᱰᱮ ᱢᱮᱱ ᱮᱫᱟ, ᱥᱚᱱᱚᱛ ᱡᱤᱣᱤ ᱛᱮ ᱯᱮᱨᱮᱡᱚᱜ ᱨᱮᱱᱟᱝ ᱢᱟᱱᱮ ᱫᱚ ᱱᱚᱣᱟ ᱠᱟᱱᱟ, ᱡᱮᱢᱚᱱ ᱢᱟᱹᱥᱤ ᱨᱮᱵᱚᱱ ᱥᱟᱵ ᱟᱠᱟᱱ᱾ ᱪᱮᱫ ᱞᱮᱠᱟ ᱡᱚᱦᱚᱱ ᱚᱱᱟ ᱨᱮᱱᱟᱝ 15 ᱦᱟᱹᱴᱤᱧ ᱨᱮ ᱢᱮᱱ ᱮᱫᱟ, ᱤᱧ ᱫᱚᱧ ᱫᱟᱨᱠᱷᱟ ᱱᱟᱹᱲᱤ ᱠᱟᱱᱟ, ᱟᱯᱮ ᱫᱚᱯᱮ ᱰᱟᱹᱨ ᱠᱟᱱᱟ᱾ ᱤᱧ ᱫᱚᱧ ᱫᱟᱨᱠᱷᱟ ᱫᱟᱨᱮ ᱠᱟᱱᱟ, ᱟᱯᱮ ᱫᱚᱯᱮ ᱰᱟᱹᱨ ᱠᱟᱱᱟ᱾ ᱟᱵᱚ ᱫᱚᱵᱚᱱ ᱰᱟᱹᱨ ᱠᱟᱱᱟ᱾ ᱚᱱᱟ ᱰᱟᱹᱨ ᱫᱚ ᱡᱩᱫᱤ ᱫᱟᱨᱮ ᱥᱚᱸᱜᱮ ᱡᱚᱯᱲᱟᱣ ᱵᱟᱝ ᱛᱟᱦᱮᱱ ᱠᱷᱟᱱ, ᱚᱱᱟ ᱫᱚ ᱵᱟᱝ ᱡᱚᱜᱼᱟ᱾ ᱥᱚᱱᱚᱛ ᱡᱤᱣᱤ ᱛᱮ ᱯᱮᱨᱮᱡᱚᱜ ᱨᱮᱱᱟᱜ ᱢᱟᱱᱮ ᱜᱮ ᱱᱚᱣᱟ ᱠᱟᱱᱟ ᱡᱮ ᱡᱚᱯᱲᱟᱣ ᱵᱚᱱ ᱛᱟᱦᱮᱱ᱾